ᱟᱪᱪᱷᱟ, ᱛᱟᱦᱚᱞᱮ ᱟᱹᱞᱤᱧ ᱵᱟᱲᱟᱭ ᱥᱟᱱᱟᱭᱮᱫ ᱞᱤᱧᱟ᱾ ᱵᱟᱲᱟᱭ ᱥᱟᱱᱟ ᱠᱟᱱᱟ ᱱᱤᱭᱟᱹ ᱜᱮ ᱠᱤ ᱱᱤᱭᱟᱹ ᱯᱚᱨᱮ ᱨᱮᱱ ᱯᱨᱚᱡᱚᱱᱢᱚ ᱡᱟᱦᱟᱸᱭ ᱠᱚ ᱢᱮᱱᱟᱜ ᱠᱚᱣᱟ, ᱟᱯᱠᱟᱢᱤᱝ ᱨᱮ ᱦᱤᱡᱩᱜ ᱞᱟᱹᱜᱤᱫᱚᱜ ᱠᱟᱱᱟ ᱠᱚ, ᱱᱚᱣᱟ ᱤᱱᱰᱟᱥᱴᱨᱤ ᱨᱮ ᱟᱭᱢᱟ ᱠᱚᱜᱮ ᱢᱮᱱᱟᱜ ᱠᱚᱣᱟ, ᱢᱚᱡᱽ ᱠᱚ ᱵᱟᱹᱲᱤᱡ ᱠᱚ ᱚᱱᱟ ᱠᱚᱫᱚ ᱟᱵᱚ ᱫᱚᱵᱚᱱ ᱵᱤᱪᱟᱹᱨᱟᱵᱚᱱ, ᱵᱤᱪᱟᱹᱨ ᱨᱮᱱ ᱫᱚ ᱚᱠᱚᱭ ᱦᱚᱸ ᱵᱟᱝ ᱠᱟᱱᱟ ᱵᱚᱱ᱾ ᱛᱚ ᱩᱱᱠᱩ ᱠᱚ ᱞᱟᱹᱜᱤᱫ ᱥᱩᱫᱷᱩ ᱟᱨᱴᱤᱥᱴ ᱫᱚ ᱵᱟᱝ, ᱴᱮᱠᱱᱤᱥᱤᱭᱟᱱ, ᱱᱩᱠᱩ ᱴᱮᱠᱱᱤᱥᱤᱭᱟᱱ, ᱵᱤᱵᱷᱤᱱᱱᱚ ᱨᱚᱠᱚᱢ ᱴᱮᱠᱱᱤᱥᱤᱭᱟᱱ ᱢᱮᱱᱟᱜ ᱠᱚᱣᱟ, ᱥᱯᱚᱴ ᱵᱚᱭ ᱠᱚ ᱢᱮᱱᱟᱜ ᱠᱚ ᱛᱟᱵᱚᱱᱟ ᱟᱵᱚᱱ ᱨᱮᱱ, ᱛᱚ ᱱᱩᱠᱩ ᱠᱚ ᱞᱟᱹᱜᱤᱫ ᱢᱤᱫᱴᱮᱡ ᱡᱟᱦᱟᱸ ᱞᱮᱠᱟᱱᱟᱜ ᱥᱚᱱᱫᱮᱥ᱾ ᱠᱟᱛᱷᱟ ᱫᱚ ᱠᱟᱱᱟ, ᱟᱞᱮ ᱩᱱ ᱠᱷᱚᱱ ᱡᱚᱠᱷᱚᱱ ᱞᱮ ᱠᱟᱹᱢᱤᱭᱮᱫ ᱛᱟᱦᱮᱸᱫ, ᱟᱵᱚ ᱥᱟᱱᱛᱟᱲ ᱠᱚᱣᱟᱜ ᱢᱤᱫᱴᱮᱱ ᱠᱩᱠᱢᱩ ᱢᱮᱱᱟᱜᱼᱟ ᱡᱮ ᱤᱧ ᱜᱤᱧ ᱦᱤᱨᱳᱜᱼᱟ, ᱤᱧ ᱜᱤᱧ ᱵᱷᱤᱞᱮᱱᱚᱜᱼᱟ᱾ ᱤᱱᱟᱹ ᱪᱷᱟᱲᱟ ᱮᱴᱟᱜ ᱨᱳᱞ ᱫᱚ ᱵᱟᱠᱚ ᱥᱤᱞᱮᱠᱴ ᱮᱫ ᱛᱟᱦᱮᱸᱫ᱾ ᱩᱱ ᱥᱚᱢᱚᱭ ᱫᱚ, ᱟᱞᱮ ᱥᱚᱢᱚᱭ ᱫᱚ ᱪᱷᱟᱹᱛᱤᱠ ᱜᱮ ᱠᱮᱢᱨᱟᱢᱮᱱ, ᱪᱷᱟᱹᱛᱤᱠ ᱜᱮ ᱮᱰᱤᱴᱟᱨ, ᱪᱷᱟᱹᱛᱤᱠ ᱜᱮ ᱡᱚᱛᱚ ᱠᱤᱪᱷᱩ᱾ ᱱᱤᱛ ᱠᱚᱛᱮ ᱧᱮᱞᱚᱜᱚᱜ ᱠᱟᱱᱟ ᱟᱵᱚᱨᱮᱱ ᱥᱟᱱᱛᱟᱲ ᱵᱚᱭᱦᱟ ᱠᱚᱠᱚ ᱨᱟᱹᱥᱠᱟᱹᱜ ᱠᱟᱱᱟ᱾ ᱛᱚ ᱯᱷᱤᱞᱢ ᱞᱟᱭᱤᱱ ᱨᱮᱫᱚ ᱥᱮ ᱱᱚᱣᱟ ᱞᱟᱭᱤᱱ ᱨᱮᱫᱚ ᱡᱚᱛᱚ ᱥᱮᱱ ᱜᱮ, ᱡᱚᱛᱚ ᱞᱮᱠᱟᱱᱟᱜ ᱠᱟᱹᱢᱤ ᱜᱮ ᱵᱷᱟᱹᱜᱤ ᱜᱮᱭᱟ, ᱱᱟᱯᱟᱭ ᱜᱮᱭᱟ᱾ ᱠᱷᱟᱹᱞᱤ ᱟᱯᱱᱟᱨ ᱡᱟᱭᱜᱟ ᱨᱮ ᱛᱟᱦᱮᱸ ᱠᱟᱛᱮᱫ ᱟᱯᱱᱟᱨᱟᱜ ᱡᱮ ᱪᱮᱫ ᱠᱟᱹᱢᱤ ᱠᱟᱱᱟ, ᱚᱱᱟ ᱴᱷᱤᱠ ᱠᱟᱹᱢᱤ ᱤᱫᱤ ᱞᱮᱠᱷᱟᱱ ᱜᱮ ᱚᱱᱟ ᱜᱮ ᱥᱟᱠᱥᱮᱥ᱾ ᱦᱮᱸ, ᱛᱚᱵᱮ ᱱᱤᱛᱚᱜ ᱫᱚ ᱟᱹᱰᱤ ᱡᱟᱹᱥᱛᱤ ᱠᱮᱢᱨᱟᱢᱮᱱ ᱠᱚ ᱦᱩᱭ ᱠᱟᱱ ᱛᱟᱵᱚᱱᱟ, ᱟᱹᱰᱤ ᱡᱟᱹᱥᱛᱤ ᱥᱯᱚᱴ ᱵᱚᱭ ᱠᱚ ᱦᱩᱭ ᱠᱟᱱ ᱛᱟᱵᱚᱱᱟ, ᱟᱹᱰᱤ ᱡᱟᱹᱥᱛᱤ ᱮᱰᱤᱴᱟᱨ ᱠᱚ ᱦᱩᱭ ᱠᱟᱱᱟ᱾ ᱛᱚ ᱚᱱᱟᱜᱮ ᱟᱹᱰᱤ ᱦᱩᱭᱩᱜ ᱠᱟᱱᱟ ᱱᱤᱛᱚᱜ ᱵᱚᱞᱮ ᱴᱟᱯ ᱠᱚᱢᱯᱤᱴᱤᱥᱚᱱ᱾ ᱱᱚᱣᱟ ᱛᱟᱞᱟᱨᱮ ᱦᱩᱭᱩᱜ ᱠᱟᱱᱟ ᱨᱩᱡᱤ ᱨᱩᱴᱤ ᱚᱠᱚᱭ ᱨᱳᱡᱽᱜᱟᱨ ᱡᱚᱝᱟᱱᱟ ᱥᱮ ᱵᱟᱭ ᱨᱳᱡᱽᱜᱟᱨ ᱡᱚᱝᱟᱱᱟ, ᱚᱱᱟᱜᱮ ᱦᱩᱭᱩᱜ ᱠᱟᱱᱟ ᱟᱹᱰᱤ ᱢᱟᱨᱟᱝ ᱢᱤᱫᱴᱮᱱ ᱪᱮᱞᱮᱧᱡᱽ ᱠᱟᱱᱟ᱾ ᱛᱚ ᱮᱱᱟᱱ ᱠᱷᱚᱱ ᱫᱚ ᱟᱹᱰᱤ ᱢᱚᱡᱽ ᱦᱩᱭ ᱠᱟᱱᱟ᱾ ᱱᱤᱛᱚᱜ ᱡᱮ ᱱᱚᱜᱼᱚᱭ ᱟᱵᱚᱨᱮᱱ ᱦᱚᱲ ᱜᱤᱫᱽᱨᱟᱹ ᱠᱚ, ᱩᱱᱠᱩ ᱞᱟᱦᱟ ᱥᱮᱫ ᱠᱚ ᱦᱤᱡᱩᱜ ᱠᱟᱱᱟ ᱠᱚ ᱥᱮ ᱴᱮᱠᱱᱤᱥᱤᱭᱟᱱ ᱨᱮ ᱢᱮᱱᱟᱜ ᱠᱚᱣᱟ ᱩᱱᱠᱩ ᱠᱚ, ᱱᱚᱣᱟ ᱛᱮᱫᱚ ᱢᱤᱫᱴᱤᱡ ᱟᱹᱰᱤ ᱥᱩᱵᱤᱫᱷᱟ ᱨᱮᱭᱟᱜ ᱡᱤᱱᱤᱥ ᱠᱟᱱᱟ᱾ ᱦᱚᱲ ᱦᱚᱲ ᱢᱤᱫᱴᱤᱡ ᱞᱮᱝᱜᱩᱭᱮᱡᱽ ᱨᱮᱭᱟᱜ ᱡᱟᱦᱟᱸ ᱠᱟᱛᱷᱟ ᱛᱟᱦᱮᱱᱟ, ᱢᱤᱫᱴᱤᱡ ᱫᱤᱠᱩ ᱥᱟᱝ ᱡᱟᱦᱟᱸ ᱵᱷᱟᱥᱟᱵᱷᱟᱥᱤ ᱜᱮ ᱦᱩᱭᱩᱜ, ᱵᱟᱝᱞᱟ, ᱦᱤᱱᱫᱤ, ᱤᱝᱨᱮᱡᱤ, ᱩᱱᱤ ᱥᱟᱝ ᱛᱚ ᱴᱨᱟᱱᱥᱞᱮᱴ ᱠᱟᱛᱮᱫ ᱚᱱᱟ ᱥᱟᱝ ᱵᱩᱡᱷᱟᱹᱣ, ᱡᱮᱢᱚᱱ ᱚᱠᱚᱭ ᱫᱚ ᱴᱷᱤᱠ ᱢᱚᱛᱚ ᱫᱤᱠᱩ ᱨᱚᱲ ᱦᱚᱸ ᱵᱟᱵᱚᱱ ᱵᱟᱲᱟᱭᱟᱵᱚᱱ, ᱚᱠᱚᱭ ᱫᱚ ᱤᱝᱨᱮᱡᱤ ᱵᱟᱵᱚᱱ ᱵᱟᱲᱟᱭᱟᱵᱚᱱ᱾ ᱛᱚ ᱱᱚᱜᱼᱚᱭ ᱦᱚᱲ ᱜᱮ ᱴᱮᱠᱱᱤᱥᱤᱭᱟᱱ ᱛᱟᱦᱮᱸ ᱠᱟᱛᱮᱫ ᱫᱚᱢᱮ ᱢᱚᱱᱮ ᱦᱚᱭ ᱥᱩᱵᱤᱫᱷᱟ ᱟᱠᱟᱱ ᱛᱟᱵᱚᱱᱟ᱾ ᱥᱩᱵᱤᱫᱷᱟ ᱟᱹᱰᱤ ᱵᱮᱥ ᱜᱮ, ᱟᱹᱰᱤ ᱠᱟᱡᱟᱠ ᱜᱮ, ᱡᱚᱛᱚ ᱞᱮᱠᱟ ᱛᱮᱜᱮ ᱟᱹᱰᱤ ᱢᱚᱡᱽ ᱜᱮ ᱦᱩᱭᱩᱜ ᱠᱟᱱᱟ ᱠᱟᱹᱢᱤ᱾ ᱟᱞᱮ ᱛᱤᱱ ᱥᱚᱢᱚᱭ, ᱩᱱ ᱥᱚᱢᱚᱭ ᱞᱮ ᱠᱟᱹᱢᱤᱭᱮᱫ ᱛᱟᱦᱮᱱᱟ, ᱡᱟᱦᱟᱸ ᱠᱚᱞᱮ ᱠᱟᱹᱢᱤᱭᱮᱫ ᱛᱟᱦᱮᱱᱟ, ᱱᱤᱛ ᱡᱟᱦᱟᱸ ᱞᱮ ᱧᱮᱞᱟ, ᱱᱤᱛ ᱵᱮᱛᱟᱨ ᱱᱮ ᱱᱟᱣᱟ ᱠᱚ ᱡᱟᱦᱟᱸ ᱱᱩᱠᱩ ᱰᱤᱨᱮᱠᱴᱚᱨ ᱠᱚ, ᱱᱚᱝᱠᱟ ᱱᱚᱝᱠᱟᱱ ᱥᱚᱨᱴᱥ ᱥᱮ ᱚᱱᱟ ᱤᱭᱟᱹ ᱠᱚᱠᱚ ᱥᱩᱴ ᱠᱟᱛᱮ ᱠᱚ ᱩᱫᱩᱜ ᱮᱫᱟ, ᱤᱭᱩᱴᱤᱭᱩᱵ ᱠᱚᱨᱮᱧ ᱧᱮᱞ ᱮᱫᱟ ᱥᱮ ᱥᱤᱱᱮᱢᱟ ᱠᱚ, ᱮᱞᱵᱟᱢ ᱠᱚᱨᱮ ᱥᱮᱨᱮᱧ, ᱢᱟᱱᱮ ᱩᱱ ᱥᱚᱢᱚᱭ ᱡᱟᱦᱟᱸ ᱟᱞᱮ ᱵᱟᱞᱮ ᱫᱟᱲᱮ ᱠᱟᱜ, ᱚᱱᱟ ᱠᱚ ᱱᱤᱛᱚᱜ ᱟᱹᱰᱤ ᱴᱚᱯ ᱞᱮᱵᱮᱞ ᱨᱮᱱᱟᱜ ᱥᱩᱴ᱾ ᱟᱪᱪᱷᱟ, ᱟᱪᱪᱷᱟ᱾ ᱢᱟᱱᱟᱣ ᱦᱩᱭᱩᱜᱼᱟ, ᱢᱮᱱᱠᱷᱟᱱ ᱱᱚᱝᱠᱟ ᱠᱟᱹᱢᱤ ᱞᱮᱠᱷᱟᱱ ᱡᱟᱹᱨᱩᱲ ᱜᱮ ᱛᱟᱦᱞᱮ ᱟᱵᱚ ᱟᱹᱰᱤ ᱩᱥᱟᱹᱨᱟ ᱟᱵᱚ ᱱᱚᱣᱟ ᱥᱟᱱᱛᱟᱲᱤ ᱡᱟᱦᱟᱸ ᱤᱱᱰᱟᱥᱴᱨᱤ ᱠᱟᱱᱟ, ᱚᱱᱟ ᱵᱚᱱ ᱰᱮᱵᱷᱞᱚᱯ ᱫᱟᱲᱮᱭᱟᱜᱼᱟ᱾ ᱢᱮᱱᱠᱷᱟᱱ ᱤᱧ ᱫᱚ ᱱᱚᱣᱟ ᱜᱤᱧ ᱢᱮᱱᱟ, ᱠᱷᱟᱹᱞᱤ ᱡᱮ ᱮᱞᱵᱟᱢ ᱢᱚᱛᱚ ᱛᱮᱜᱮ ᱡᱮ ᱡᱚᱛᱚ ᱠᱤᱪᱷᱩ ᱰᱮᱵᱷᱞᱚᱯᱚᱜᱼᱟ ᱯᱷᱤᱞᱢ ᱤᱱᱰᱟᱥᱴᱨᱤ, ᱚᱱᱟ ᱫᱚ ᱟᱥᱚᱜ ᱟᱹᱧ ᱯᱟᱥᱮᱡ ᱵᱷᱩᱞ᱾ ᱠᱟᱛᱷᱟ ᱫᱚ ᱥᱟᱹᱨᱤ ᱠᱟᱱ ᱜᱮᱭᱟ ᱮᱠᱫᱚᱢ᱾ ᱟᱢ ᱱᱚᱣᱟ ᱯᱷᱤᱞᱢ ᱨᱮᱱᱟᱜ ᱡᱟᱦᱟᱸ ᱢᱤᱫᱴᱮᱱ ᱡᱚᱜᱚᱛ ᱠᱟᱱᱟ, ᱚᱱᱟᱨᱮ ᱟᱢ ᱛᱚ ᱱᱚᱣᱟ ᱫᱚ ᱟᱹᱰᱤ ᱢᱟᱨᱟᱝ ᱞᱟᱹᱲᱦᱟᱹᱭ᱾ ᱚᱱᱟ ᱞᱟᱹᱲᱦᱟᱹᱭ ᱨᱮ ᱥᱮᱞᱮᱫᱚᱜ ᱞᱟᱹᱜᱤᱫ ᱛᱮ ᱛᱩᱢᱫᱟᱹᱜ ᱴᱟᱢᱟᱠ ᱟᱛᱮᱫ ᱢᱚᱛᱚ ᱛᱚ ᱞᱟᱹᱲᱦᱟᱹᱭ ᱛᱚ ᱵᱟᱢ ᱪᱟᱞᱟᱣ ᱫᱟᱲᱮᱭᱟᱜᱼᱟ᱾ ᱚᱱᱟᱨᱮ ᱟᱹᱰᱤ ᱨᱚᱠᱚᱢ ᱟᱜ ᱥᱟᱨ ᱫᱚᱨᱠᱟᱨ, ᱛᱟᱞᱣᱟᱲ ᱫᱚᱨᱠᱟᱨ, ᱴᱷᱮᱸᱜᱟ, ᱞᱟᱹᱴᱷᱤ, ᱵᱚᱨᱞᱚᱢ ᱫᱚᱨᱠᱟᱨ, ᱟᱨ ᱚᱱᱟ ᱜᱮ ᱦᱩᱭᱩᱜ ᱠᱟᱱᱟ ᱢᱤᱫᱴᱮᱱ ᱥᱤᱱᱮᱢᱟ᱾ ᱮᱱᱮᱡ ᱥᱮᱨᱮᱧ ᱢᱟ ᱠᱷᱟᱹᱞᱤ ᱛᱩᱢᱫᱟᱹᱜ ᱴᱟᱢᱟᱠ ᱟᱨ ᱥᱮᱨᱮᱧ ᱟᱛᱮ ᱤᱧ ᱚᱸᱰᱮᱧ ᱠᱚᱨᱟᱣ ᱠᱮᱫᱟ, ᱚᱱᱟ ᱛᱮᱠᱤ ᱟᱨ ᱤᱱᱰᱟᱥᱴᱨᱤᱢ ᱠᱚᱵᱡᱟᱭᱟ? ᱵᱟᱝ᱾ ᱤᱱᱰᱟᱥᱴᱨᱤ ᱨᱮ ᱠᱤ, ᱚᱱᱟ ᱨᱮ ᱠᱤ ᱟᱢ ᱵᱷᱟᱹᱜᱤ ᱥᱳᱨᱥ ᱮᱱᱰ ᱤᱱᱠᱟᱢ ᱥᱮ ᱟᱨᱴᱤᱥᱴ ᱮᱢ ᱞᱮᱠᱷᱟᱜᱼᱟ? ᱵᱟᱢ ᱞᱮᱠᱷᱟᱜᱼᱟ᱾ ᱚᱱᱟᱨᱮ ᱫᱚᱨᱠᱟᱨᱚᱜ ᱠᱟᱱᱟ ᱮᱠᱴᱤᱝ, ᱡᱟᱦᱟᱸ ᱫᱚ ᱦᱩᱭᱩᱜ ᱠᱟᱱᱟ ᱥᱚᱨᱴ ᱯᱷᱤᱞᱢ ᱮᱢ ᱠᱚᱨᱟᱣ, ᱰᱚᱠᱩᱢᱮᱱᱴᱟᱨᱤᱢ ᱠᱚᱨᱟᱣ, ᱪᱟᱦᱮ ᱞᱟᱹᱴᱩ ᱵᱤᱡᱽᱱᱮᱥ ᱯᱷᱤᱞᱢ ᱮᱢ ᱠᱚᱨᱟᱣ, ᱢᱮᱱᱠᱷᱟᱱ ᱢᱤᱫᱴᱮᱱ ᱯᱟᱨᱴ ᱫᱚᱨᱠᱟᱨ᱾ ᱦᱳᱭ, ᱦᱳᱭ᱾ ᱯᱷᱤᱞᱢ ᱫᱚᱨᱠᱟᱨ, ᱨᱳᱞ ᱫᱚᱨᱠᱟᱨ᱾ ᱚᱱᱮ ᱢᱤᱫ ᱠᱟᱛᱷᱟ ᱛᱮᱧ ᱢᱮᱱ ᱞᱮᱠᱟ, ᱛᱩᱢᱫᱟᱹᱜ ᱴᱟᱢᱟᱠ ᱨᱩ ᱠᱟᱛᱮ ᱫᱚ ᱞᱟᱹᱲᱦᱟᱹᱭ ᱫᱚ ᱵᱟᱢ ᱪᱟᱞᱟᱣ ᱫᱟᱲᱮᱭᱟᱜᱼᱟ᱾ ᱮᱠᱫᱚᱢ, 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 ᱮᱠᱫᱚᱢ᱾ ᱚᱱᱟᱨᱮ ᱟᱹᱰᱤ ᱠᱤᱪᱷᱩ ᱥᱟᱯᱟᱵ ᱥᱟᱢᱟᱱ ᱫᱚᱨᱠᱟᱨ, ᱛᱚᱵᱮ ᱜᱮ ᱦᱩᱭᱩᱜ ᱠᱟᱱᱟ ᱟᱢᱟᱜ ᱯᱷᱩᱞ ᱥᱟᱵᱡᱮᱠᱴ ᱠᱚᱢᱯᱞᱤᱴ, ᱛᱚᱵᱮ ᱜᱮ ᱟᱵᱚ ᱱᱚᱣᱟ ᱤᱱᱰᱟᱥᱴᱨᱤ ᱰᱮᱵᱷᱞᱚᱯ᱾ ᱟᱪᱪᱷᱟ, ᱱᱚᱣᱟ ᱥᱟᱶ ᱥᱟᱶᱛᱮ ᱟᱞᱮ ᱥᱟᱱᱟᱢ ᱠᱚᱣᱟᱜ ᱜᱮ ᱵᱟᱲᱟᱭ ᱢᱮᱱᱟᱜᱼᱟ ᱡᱮ ᱟᱭᱢᱟ ᱥᱚᱢᱚᱭ ᱥᱮ ᱱᱤᱛᱚᱜ ᱦᱚᱸ ᱥᱚᱢᱟᱡᱽ ᱥᱟᱶ ᱦᱚᱸ ᱫᱚᱢᱮ ᱢᱚᱡᱽ ᱛᱮ ᱡᱚᱲᱟᱣ ᱢᱮᱱᱟᱜ ᱢᱮ ᱛᱟᱵᱚᱱᱟ᱾ ᱛᱚ ᱱᱚᱜᱼᱚᱭ ᱡᱮ ᱥᱚᱢᱟᱡᱽ ᱥᱟᱶ ᱦᱚᱸ ᱡᱚᱲᱟᱣ ᱢᱮᱱᱟᱜ ᱢᱮ ᱛᱟᱵᱚᱱᱟ, ᱮᱠᱫᱚᱢ ᱚᱞᱯᱚ ᱢᱟᱪᱷᱟ ᱠᱟᱛᱷᱟ ᱛᱮ ᱵᱟᱲᱟᱭ ᱥᱟᱱᱟ ᱠᱟᱱᱟ, ᱛᱚ ᱪᱮᱫ ᱞᱮᱠᱟ ᱨᱟᱹᱥᱠᱟᱹ ᱵᱩᱡᱩᱜ ᱠᱟᱱᱟ ᱥᱮ ᱟᱵᱚ ᱛᱤᱱᱟᱹᱜ ᱢᱚᱡᱽ, ᱛᱤᱱᱟᱹᱜ ᱜᱮ ᱢᱮᱱᱟᱜ ᱢᱮ ᱛᱟᱵᱚᱱᱟ ᱚᱱᱟ ᱥᱟᱶ ᱡᱩᱠᱛᱚ ᱥᱚᱢᱟᱡᱽ ᱥᱟᱶ, ᱱᱟᱥᱮᱱᱟᱜ ᱮᱠᱫᱚᱢ ᱠᱟᱹᱴᱤᱡ ᱢᱟᱪᱷᱟ᱾ ᱫᱮᱠᱷᱚ, ᱥᱚᱢᱟᱡᱽ ᱨᱮᱱᱟᱜ ᱠᱟᱹᱢᱤ ᱢᱟ ᱮᱱᱛᱮᱫ ᱪᱮᱫ ᱤᱧ ᱞᱟᱹᱭᱟ, ᱡᱚᱠᱷᱚᱱ ᱟᱢ ᱠᱟᱛᱷᱟᱢ ᱞᱟᱹᱭ ᱥᱚᱫᱚᱨ ᱮᱫᱟ, ᱟᱞᱮ ᱢᱟ ᱯᱨᱚᱛᱷᱚᱢ ᱡᱮᱢᱚᱱ ᱠᱚᱲᱟ ᱥᱚᱢᱚᱭ ᱫᱚᱞᱮ ᱮᱛᱚᱦᱚᱵ ᱞᱮᱫᱟ ᱡᱮᱢᱚᱱ ᱯᱷᱩᱴᱵᱚᱞ ᱜᱟᱛᱮ᱾ ᱤᱱᱟᱹ ᱯᱚᱨᱮ ᱫᱚ ᱡᱟᱛᱨᱟ, ᱱᱟᱴᱚᱠ, ᱱᱚᱜᱼᱚᱭ ᱥᱤᱱᱮᱢᱟ ᱨᱮ ᱵᱤᱡᱤ ᱵᱮᱥᱛᱚ᱾ ᱛᱟᱨᱯᱚᱨ ᱱᱚᱜᱼᱚᱭ ᱥᱟᱨᱵᱷᱤᱥ᱾ ᱤᱱᱟᱹ ᱯᱚᱨᱮ ᱱᱤᱛᱚᱜ ᱛᱤᱸᱜᱩᱱ ᱠᱟᱱᱟ ᱥᱚᱢᱟᱡᱽ᱾ ᱱᱤᱛ ᱡᱚᱠᱷᱚᱱ ᱵᱚᱭᱚᱥ ᱤᱫᱤᱜ ᱠᱟᱱᱟ, ᱱᱤᱛᱚᱜ ᱪᱤᱱᱛᱟᱹᱜ ᱠᱟᱱᱟ, ᱦᱮᱸ, ᱥᱚᱢᱟᱡᱽ᱾ ᱟᱪᱪᱷᱟ᱾ ᱛᱚ ᱥᱟᱢᱟᱡᱤᱠ ᱨᱮᱱᱟᱜ ᱡᱟᱦᱟᱸ ᱛᱤᱱᱟᱹᱜ ᱠᱟᱹᱢᱤ ᱦᱚᱨᱟ, ᱮᱱᱮᱡ ᱥᱮᱨᱮᱧ ᱞᱟᱭᱤᱱ ᱡᱟᱦᱟᱸ ᱛᱤᱱᱟᱹᱜ ᱜᱮ ᱦᱩᱭᱩᱜᱼᱟ, ᱛᱚ ᱢᱚᱴᱟᱢᱩᱴᱤ ᱡᱚᱛᱚ ᱡᱟᱭᱜᱟ ᱨᱮᱠᱚ ᱫᱩ ᱫᱮᱞᱟ ᱜᱮᱭᱟ, ᱪᱟᱞᱟᱜ ᱜᱮᱭᱟ ᱡᱟᱡᱮᱥ ᱞᱮᱠᱟᱛᱮ᱾ ᱮᱱᱮᱡ ᱥᱮᱨᱮᱧ ᱠᱚᱨᱮᱱᱟᱜ ᱠᱚᱢᱯᱤᱴᱤᱥᱚᱱ ᱨᱮ ᱡᱟᱡᱮᱥ ᱞᱮᱠᱟᱛᱮ᱾ ᱛᱚ ᱚᱱᱟ ᱡᱟᱡᱮᱥ ᱞᱮᱠᱟ ᱫᱚ ᱱᱚᱣᱟ ᱤᱭᱟᱹᱛᱮ ᱱᱮ ᱦᱚᱲ ᱥᱟᱦᱚᱥ ᱠᱟᱛᱮ ᱚᱸᱰᱮ ᱪᱟᱞᱟᱜᱼᱟ ᱮᱱᱮᱡ ᱥᱮᱨᱮᱧ ᱨᱮᱫᱚ, ᱴᱨᱮᱰᱤᱥᱚᱱᱟᱞ ᱵᱟᱠᱷᱨᱟ᱾ ᱠᱷᱟᱥ ᱠᱟᱭᱛᱮ ᱚᱱᱮ ᱢᱤᱫ ᱥᱚᱢᱚᱭ ᱩᱱᱤ ᱞᱟᱹᱭ ᱠᱮᱫ ᱞᱮᱠᱟ ᱡᱮ ᱤᱧ ᱫᱚ ᱡᱟᱛᱨᱟ ᱱᱟᱴᱚᱠ ᱨᱮᱫᱚ ᱞᱟᱦᱟ ᱫᱚ ᱤᱧ ᱫᱚ ᱠᱩᱲᱤ ᱜᱤᱫᱽᱨᱟᱹ ᱵᱟᱹᱧ ᱯᱟᱴ ᱮᱫ ᱛᱟᱦᱮᱸᱫ᱾ ᱮᱸᱜᱟᱛᱤᱧ ᱨᱳᱞ ᱠᱟᱫᱟ, ᱜᱟᱛᱮ ᱠᱩᱲᱤᱧ ᱨᱳᱞ ᱠᱟᱫᱟ᱾ ᱛᱚ ᱚᱱᱟ ᱦᱤᱥᱟᱹᱵ ᱛᱮ ᱩᱱ ᱥᱚᱢᱚᱭ ᱫᱚ ᱟᱞᱮ ᱫᱚ ᱚᱱᱟ ᱦᱚᱲ ᱨᱟᱹᱥᱠᱟᱹ ᱦᱚᱪᱚ ᱞᱟᱹᱜᱤᱫ ᱟᱨ ᱮᱱᱮᱡ ᱥᱮᱨᱮᱧ ᱡᱚᱛᱚ ᱞᱮ ᱠᱚᱨᱟᱣᱮᱫ ᱛᱟᱦᱮᱸᱫ᱾ ᱛᱚ ᱡᱟᱨ ᱯᱚᱨᱮ ᱡᱟᱦᱟᱸ ᱛᱤᱱᱟᱹᱜ ᱠᱩᱲᱤ ᱦᱚᱯᱚᱱᱮ ᱮᱱᱮᱡ ᱠᱟᱱᱟ, ᱵᱟᱦᱟ ᱥᱟᱵ ᱠᱟᱢ, ᱫᱚᱝ, ᱞᱟᱜᱽᱲᱮ, ᱥᱚᱦᱨᱟᱭ, ᱢᱟᱱᱮ ᱟᱭᱳ ᱦᱚᱲᱟᱜ ᱡᱟᱦᱟᱸ ᱛᱤᱱᱟᱹᱜ ᱮᱱᱮᱡ ᱢᱮᱱᱟᱜᱼᱟ, ᱡᱚᱛᱚ ᱞᱮᱠᱟ ᱜᱮ ᱵᱟᱰᱟᱭ ᱫᱚ ᱢᱮᱱᱟᱜᱼᱟ᱾ ᱚᱱᱟ ᱤᱭᱟᱹᱛᱮ ᱚᱱᱟ ᱴᱨᱮᱰᱤᱥᱚᱱᱟᱞ ᱨᱮ ᱡᱩᱫᱤ ᱦᱩᱭᱩᱜ ᱠᱷᱟᱱ ᱡᱟᱡᱮᱥ ᱞᱮᱠᱟᱧ ᱪᱟᱞᱟᱜᱼᱟ᱾ ᱟᱨ ᱡᱟᱦᱟᱸ ᱮᱠᱫᱚᱢ ᱯᱩᱨᱟᱹ ᱥᱟᱢᱟᱡᱤᱠ, ᱡᱟᱦᱟᱸ ᱫᱚ ᱫᱷᱚᱨᱚᱢ ᱠᱚᱨᱮᱱᱟᱜ ᱢᱤᱴᱤᱝ ᱟᱠᱷᱲᱟ ᱥᱮ ᱡᱟᱦᱟᱱᱟᱜ, ᱚᱱᱟ ᱞᱟᱹᱜᱤᱫ ᱫᱚ ᱦᱚᱭᱛᱳ ᱥᱟᱨᱵᱷᱤᱥ ᱪᱟᱵᱟ ᱠᱟᱛᱮ ᱫᱚ ᱦᱚᱭᱛᱳ ᱜᱚᱲᱚᱜ ᱜᱤᱭᱟᱹᱧ, ᱪᱟᱞᱟᱜ ᱜᱤᱭᱟᱹᱧ, ᱫᱩᱲᱩᱵ ᱛᱤᱸᱜᱩᱱ ᱜᱤᱭᱟᱹᱧ, ᱥᱚᱢᱟᱡᱽ ᱨᱮᱱ ᱠᱟᱹᱱᱟᱹᱧ ᱡᱚᱠᱷᱚᱱ ᱥᱚᱢᱟᱡᱽ ᱨᱮ ᱛᱟᱦᱮᱸ ᱛᱮᱜᱮ᱾ ᱟᱹᱰᱤ ᱵᱮᱥ, ᱦᱮᱸ, ᱮᱠᱫᱚᱢ ᱞᱟᱹᱠᱛᱤ ᱠᱟᱱ ᱜᱮᱭᱟ᱾ ᱛᱚ ᱛᱤᱱ ᱫᱤᱱ ᱪᱟᱹᱠᱨᱤ ᱱᱚᱠᱨᱤ ᱛᱟᱦᱮᱱᱟ, ᱩᱱ ᱫᱤᱱ ᱫᱚ ᱦᱚᱭᱛᱳ ᱩᱱᱟᱹᱜ ᱫᱚ ᱦᱚᱭᱛᱳ ᱵᱟᱹᱧ ᱞᱟᱜᱟᱣ ᱫᱟᱲᱮᱭᱟᱜᱼᱟ᱾ ᱪᱟᱞᱟᱣ ᱫᱚ ᱦᱩᱭᱩᱜᱼᱟ, ᱪᱟᱞᱟᱜ ᱛᱮᱜᱮ ᱦᱩᱭᱩᱜᱼᱟ᱾ ᱟᱪᱪᱷᱟ, ᱮᱱᱮᱡ ᱥᱮᱨᱮᱧ ᱨᱮᱭᱟᱜ ᱠᱟᱛᱷᱟ ᱞᱟᱹᱭ ᱦᱩᱭᱱᱟ, ᱦᱮᱸ ᱥᱮ? ᱛᱚ ᱟᱢ ᱢᱟ ᱛᱚ ᱫᱚᱢᱮ ᱥᱮᱨᱮᱧ ᱠᱚᱢ ᱚᱞ ᱟᱠᱟᱫ ᱛᱟᱵᱚᱱᱟᱢ, ᱵᱤᱵᱷᱤᱱᱱᱚ ᱨᱚᱠᱚᱢᱟᱜ ᱴᱨᱮᱰᱤᱥᱚᱱᱟᱞ, ᱢᱚᱰᱟᱨᱱ, ᱦᱮᱸ, ᱮᱢᱚᱱ ᱠᱤ ᱚᱱᱟ ᱠᱚᱨᱮ ᱩᱱ ᱥᱚᱢᱚᱭ ᱠᱩᱪᱩᱲ ᱦᱚᱸᱢ ᱠᱩᱪᱩᱲ ᱟᱠᱟᱫ ᱛᱟᱵᱚᱱ ᱜᱮᱭᱟ᱾ ᱢᱮᱱᱠᱷᱟᱱ ᱱᱤᱛᱚᱜ ᱫᱤᱱ ᱚᱠᱟ ᱨᱮᱫᱚ ᱪᱷᱟᱯᱚᱞ, ᱚᱠᱟ ᱨᱮᱫᱚ ᱱᱟᱜᱽᱯᱩᱨᱤ, ᱚᱠᱟ ᱨᱮᱫᱚ ᱪᱮᱫ ᱯᱩᱨᱤ ᱠᱚ, ᱚᱱᱛᱮ ᱜᱮ ᱪᱟᱞᱟᱜ ᱠᱟᱱᱟ᱾ ᱛᱚ ᱱᱚᱣᱟ ᱫᱚ ᱪᱮᱫ ᱞᱮᱠᱟ? ᱚᱱᱟ ᱵᱟᱝ ᱵᱩᱡᱽ ᱧᱟᱢ ᱫᱟᱲᱮᱭᱟᱜ ᱠᱟᱱᱟ᱾ ᱫᱮᱠᱷᱚ, ᱱᱚᱣᱟ ᱢᱤᱫᱴᱮᱱ ᱟᱹᱰᱤ ᱢᱟᱨᱟᱝ ᱡᱳᱱ ᱥᱟᱱᱛᱟᱲ ᱠᱚᱣᱟᱜ ᱰᱮᱵᱷᱞᱚᱯ ᱨᱮᱱᱟᱜ᱾ ᱟᱪᱪᱷᱟ, ᱚᱱᱟ ᱫᱚ ᱪᱮᱫ ᱞᱮᱠᱟ? ᱡᱮᱢᱚᱱ ᱱᱤᱛᱚᱜ ᱠᱚᱲᱟ ᱠᱩᱲᱤ ᱜᱤᱫᱽᱨᱟᱹ ᱪᱷᱟᱯᱚᱞ ᱪᱷᱟᱯᱚᱞ ᱠᱚ ᱮᱱᱮᱡ ᱠᱟᱱᱟ᱾ ᱦᱮᱸ᱾ ᱥᱮ ᱱᱟᱜᱽᱯᱩᱨᱤ ᱠᱚ ᱮᱱᱮᱡ ᱠᱟᱱ ᱛᱟᱵᱚᱱᱟ, ᱥᱮ ᱵᱷᱟᱹᱫᱽᱨᱤ ᱥᱮ ᱥᱟᱹᱫᱽᱨᱤ ᱠᱚ ᱮᱱᱮᱡᱼᱟ, ᱵᱟᱯᱞᱟ ᱠᱚᱨᱮᱢ ᱪᱟᱞᱟᱣ ᱞᱮᱱᱠᱷᱟᱱ ᱫᱚ ᱫᱚᱝ ᱞᱟᱜᱽᱲᱮ ᱫᱚ ᱵᱟᱝ ᱮᱱᱮᱡᱼᱟ᱾ ᱦᱳᱭ᱾ ᱤᱱᱟᱹ ᱜᱮᱠᱚ ᱮᱱᱮᱡ ᱛᱟᱵᱚᱱᱟ᱾ ᱛᱚ ᱚᱱᱟ ᱦᱚᱸ ᱱᱟᱣᱟ ᱫᱷᱚᱨᱚᱱ ᱱᱚᱰᱮ ᱮᱱᱮᱡ ᱠᱤᱪᱷᱩ ᱧᱮᱞ ᱧᱟᱢᱚᱜ ᱠᱟᱱᱟ᱾ ᱱᱚᱣᱟ ᱦᱚᱸ ᱰᱮᱵᱷᱞᱚᱯ᱾ ᱠᱟᱨᱚᱱ ᱪᱷᱟᱹᱛᱤᱠ ᱠᱚ ᱩᱫᱩᱜ ᱟᱠᱚ ᱞᱮᱠ ᱠᱟᱱᱟ ᱡᱮ, ᱦᱮᱸ, ᱟᱞᱮ ᱦᱚᱸ ᱱᱚᱝᱠᱟᱱᱟᱜ ᱟᱜᱽᱲᱚᱢ ᱵᱟᱜᱽᱲᱚᱢ ᱮᱱᱮᱡ ᱫᱚᱞᱮ ᱵᱟᱰᱟᱭ ᱜᱮᱭᱟ᱾ ᱟᱪᱪᱷᱟ, ᱢᱟᱱᱮ ᱟᱞᱮ ᱦᱚᱸ ᱛᱟᱭᱚᱢ ᱫᱚ ᱵᱟᱹᱱᱩᱜ ᱞᱮᱭᱟ, ᱟᱞᱮ ᱦᱚᱸ ᱡᱷᱚᱛᱚ ᱨᱚᱠᱚᱢ ᱟᱢ ᱞᱮᱠᱟ ᱚᱱᱟ ᱢᱮᱨᱚᱢ ᱯᱷᱟᱸᱫᱟ ᱮᱱᱮᱡ ᱫᱚ ᱟᱞᱮ ᱦᱚᱸᱞᱮ ᱵᱟᱰᱟᱭ ᱜᱮᱭᱟ, ᱟᱞᱮ ᱨᱮᱱ ᱦᱚᱸᱠᱚ ᱵᱟᱰᱟᱭ ᱜᱮᱭᱟ᱾ ᱟᱪᱪᱷᱟ, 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 ᱟᱪᱪᱷᱟ᱾ ᱴᱷᱤᱠ ᱜᱮᱭᱟ᱾ ᱟᱢ ᱪᱮᱫ ᱞᱮᱠᱟ ᱡᱟᱸᱜᱟᱢ ᱯᱟᱴᱮᱫᱟ, ᱡᱟᱸᱜᱟ ᱦᱟᱱᱛᱮᱢ ᱯᱷᱟᱸᱫᱟᱭᱟ, ᱱᱚᱛᱮᱢ ᱯᱷᱟᱸᱫᱟᱭᱟ, ᱟᱞᱮ ᱨᱮᱱ ᱦᱚᱸᱠᱚ ᱵᱟᱰᱟᱭ ᱛᱟᱞᱮ ᱜᱮᱭᱟ᱾ ᱢᱮᱱᱠᱷᱟᱱ ᱱᱚᱣᱟ ᱛᱟᱞᱟ ᱨᱮᱦᱚᱸ ᱟᱞᱮ ᱟᱵᱚᱨᱮᱱ ᱱᱩᱠᱩ ᱮᱱᱛᱮᱫ ᱱᱟᱣᱟ ᱡᱮᱱᱟᱨᱮᱥᱚᱱ ᱠᱚᱲᱟ ᱠᱩᱲᱤ ᱱᱚᱣᱟᱧ ᱢᱮᱛᱟ ᱠᱚᱣᱟ, ᱵᱟᱹᱵᱩ ᱥᱮ ᱢᱟᱹᱭ ᱦᱟᱨᱟᱜ ᱠᱟᱱ ᱛᱟᱵᱚᱱᱟᱯᱮ, ᱦᱳᱭ᱾ ᱮᱱᱮᱡ ᱠᱟᱱᱟ ᱯᱮ, ᱟᱹᱰᱤ ᱢᱚᱡᱽ ᱟᱯᱮᱭᱟᱜ ᱮᱱᱮᱡ ᱥᱮᱨᱮᱧ ᱟᱨ ᱨᱟᱹᱥᱠᱟᱹ ᱡᱳᱥ ᱧᱮᱞᱛᱮ ᱟᱞᱮ ᱦᱚᱸ ᱨᱟᱹᱥᱠᱟᱹ ᱞᱮ ᱵᱩᱡᱷᱟᱹᱣᱟ᱾ ᱵᱟᱹᱲᱤᱡ ᱫᱚ ᱵᱟᱞᱮ ᱵᱩᱡᱷᱟᱹᱣᱟ᱾ ᱟᱞᱮ ᱯᱮ ᱞᱮ ᱥᱮᱞᱩᱴ ᱟᱯᱮᱭᱟ᱾ ᱪᱮᱫᱟᱜ? ᱛᱟᱦᱞᱮ ᱟᱞᱮ ᱠᱷᱚᱱ ᱦᱚᱸ ᱟᱨ ᱯᱮ ᱡᱩᱫᱟᱹ ᱨᱚᱠᱚᱢ ᱮᱱᱮᱡ ᱯᱮ ᱪᱮᱫ ᱠᱟᱫᱟ᱾ ᱦᱳᱭ, ᱦᱳᱭ, ᱦᱳᱭ᱾ ᱦᱮᱸ ᱥᱮ? ᱦᱮᱸ᱾ ᱛᱚᱵᱮ ᱱᱚᱣᱟ ᱜᱤᱧ ᱢᱮᱱᱟ, ᱡᱚᱠᱷᱚᱱ ᱟᱯᱮ ᱵᱟᱯᱞᱟ ᱠᱮᱭᱟ, ᱵᱟᱯᱞᱟ ᱯᱮᱭᱟᱞᱮ, ᱥᱮ ᱠᱩᱲᱤ ᱜᱤᱫᱽᱨᱟᱹ ᱦᱚᱸᱞᱮ ᱡᱟᱶᱟᱭ ᱯᱮᱭᱟ, ᱜᱤᱫᱟᱹᱨ ᱯᱤᱫᱟᱹᱨ ᱠᱚ ᱦᱩᱭᱩᱜ ᱛᱟᱯᱮ ᱜᱮᱭᱟ᱾ ᱟᱞᱮ ᱨᱮᱱ ᱫᱚ ᱜᱚᱲᱚᱢ ᱵᱤᱴᱤ ᱜᱚᱲᱚᱢ ᱠᱚᱲᱟ ᱠᱚ ᱦᱩᱭᱩᱜ ᱛᱟᱞᱮᱭᱟ᱾ ᱩᱱ ᱥᱚᱢᱚᱭ ᱩᱱᱠᱩ ᱜᱤᱫᱽᱨᱟᱹ ᱡᱚᱠᱷᱚᱱ ᱵᱚᱱ ᱡᱟᱶᱟᱭ ᱠᱚᱣᱟ, ᱡᱟᱶᱟᱭ ᱠᱚᱣᱟ ᱵᱚᱱ, ᱡᱚᱠᱷᱚᱱ ᱦᱟᱨᱟ ᱵᱩᱨᱩ ᱠᱟᱛᱮ ᱵᱚᱱ ᱵᱟᱯᱞᱟ ᱠᱚᱣᱟ, ᱟᱫᱚ ᱡᱚᱠᱷᱚᱱ ᱩᱱ ᱥᱚᱢᱚᱭ ᱫᱚ ᱚᱱᱟ ᱵᱤᱫᱟᱹᱞ ᱨᱮᱱ ᱠᱚᱲᱟ ᱠᱚ ᱚᱱᱟ ᱠᱚ ᱮᱱᱮᱡᱼᱟ᱾ ᱟᱢ ᱡᱟᱦᱟᱸ ᱱᱤᱛᱚᱜ ᱪᱷᱚᱯᱚᱞ ᱪᱷᱚᱯᱚᱞᱮᱢ ᱪᱮᱫ ᱠᱮᱫᱟ, ᱚᱱᱟ ᱰᱤᱥᱠᱳᱢ ᱪᱮᱫ ᱠᱮᱫᱟ ᱥᱮ ᱡᱟᱦᱟᱸᱢ ᱪᱮᱫ ᱠᱮᱫ, ᱛᱚ ᱡᱚᱠᱷᱚᱱᱮᱢ ᱵᱟᱞᱟ ᱥᱟᱠᱷᱟ ᱠᱚᱣᱟ, ᱛᱚ ᱵᱟᱞᱟ ᱥᱟᱠᱷᱟ ᱥᱚᱢᱚᱭ ᱠᱤ ᱟᱢ ᱵᱟᱞᱟ ᱠᱩᱲᱤ ᱴᱷᱮᱱ ᱚᱱᱟ ᱪᱷᱚᱯᱚᱞ ᱪᱷᱚᱯᱚᱞᱮᱢ ᱮᱱᱮᱡᱼᱟ? ᱵᱟᱝ, ᱵᱟᱝ, ᱮᱠᱫᱚᱢ ᱜᱮ ᱵᱟᱝ᱾ ᱥᱮ ᱵᱟᱞᱟ ᱠᱚᱲᱟ ᱴᱷᱮᱱ ᱟᱢ ᱦᱚᱸ ᱚᱱᱟ ᱰᱤᱥᱠᱳᱢ ᱮᱱᱮᱡᱼᱟ? ᱵᱟᱝ᱾ ᱥᱮ ᱚᱱᱟ ᱥᱟᱹᱫᱽᱨᱤ, ᱚᱱᱟ ᱰᱤᱭᱟᱹᱝ ᱰᱟᱯᱟᱝ, ᱚᱱᱟ ᱡᱟᱸᱜᱟ ᱯᱷᱟᱸᱫᱟ ᱮᱱᱮᱡᱼᱟ? ᱮᱠᱫᱚᱢ ᱜᱮ ᱵᱟᱝ᱾ ᱚᱸᱰᱮ ᱪᱮᱫ ᱫᱚᱨᱠᱟᱨᱚᱜᱼᱟ? ᱚᱸᱰᱮ ᱫᱚ ᱟᱵᱚᱣᱟᱜ ᱜᱮ᱾ ᱟᱵᱚᱣᱟᱜ ᱚᱱᱟ ᱛᱟᱦᱟᱸ ᱨᱮᱛᱟ, ᱫᱚᱝ, ᱞᱟᱜᱽᱲᱮ, ᱦᱳᱭ᱾ ᱱᱤᱭᱟᱹ ᱠᱚᱜᱮ ᱛᱟᱦᱮᱱᱟ᱾ ᱦᱳᱭ, ᱦᱳᱭ᱾ ᱛᱚ ᱱᱚᱰᱮ ᱢᱤᱫᱴᱮᱱ ᱢᱮᱥᱮᱡᱽ ᱞᱮᱠᱟᱧ ᱢᱮᱱᱟ ᱥᱟᱱᱛᱟᱲ ᱥᱚᱢᱟᱡᱽ ᱨᱮ, ᱡᱟᱦᱟᱸ ᱜᱟᱛᱮ ᱟᱢ ᱮᱛᱚᱦᱚᱵ ᱠᱷᱚᱱ ᱢᱩᱪᱟᱹᱫ ᱫᱷᱟᱹᱵᱤᱡ ᱜᱟᱛᱮ ᱵᱟᱭ ᱱᱤᱵᱷᱟᱹᱣ ᱛᱟᱢᱟᱭ, ᱩᱱᱤ ᱫᱚ ᱪᱤᱞᱤ ᱜᱟᱛᱮ? ᱥᱟᱹᱨᱤ ᱜᱮ᱾ ᱡᱟᱦᱟᱸᱭ ᱫᱩᱞᱟᱹᱲᱤᱭᱟᱹ ᱟᱢ ᱫᱩᱞᱟᱹᱲ ᱮᱦᱚᱵ ᱠᱟᱛᱮ ᱢᱩᱪᱟᱹᱫ ᱫᱷᱟᱹᱵᱤᱡ ᱛᱮ ᱡᱤᱣᱤ ᱡᱩᱨᱤ ᱵᱟᱭ ᱢᱩᱪᱟᱹᱫ ᱢᱮᱭᱟ, ᱩᱱᱤ ᱪᱤᱞᱤ ᱫᱩᱞᱟᱹᱲᱤᱭᱟᱹ? ᱮᱠᱫᱚᱢ ᱥᱟᱹᱨᱤ᱾ ᱡᱟᱦᱟᱸᱭ ᱥᱟᱹᱜᱩᱱ ᱵᱟᱯᱞᱟ ᱠᱟᱛᱮᱢ ᱡᱩᱨᱤ ᱠᱮᱫᱮᱭᱟ, ᱩᱱᱤ ᱡᱩᱨᱤ ᱡᱩᱫᱤ ᱢᱩᱪᱟᱹᱫ ᱫᱷᱟᱹᱵᱤᱡ ᱛᱮ ᱢᱤᱫ ᱛᱮ ᱵᱟᱭ ᱱᱤᱵᱷᱟᱹᱣ ᱞᱮᱫ ᱛᱟᱢᱟ, ᱮᱴᱟᱜ ᱥᱮᱫ ᱮ ᱪᱟᱞᱟᱣ, ᱩᱱᱤ ᱪᱤᱞᱤ ᱡᱩᱨᱤ? ᱟᱵᱚ ᱥᱟᱱᱛᱟᱲ ᱥᱚᱢᱟᱡᱽ ᱨᱮᱱᱟᱜ ᱮᱱᱮᱡ ᱥᱮᱨᱮᱧ ᱦᱚᱸ ᱚᱱᱠᱟ ᱜᱮ᱾ ᱡᱟᱦᱟᱸ ᱮᱱᱮᱡ ᱥᱮᱨᱮᱧ ᱟᱢ ᱪᱮᱫ ᱠᱮᱫᱟᱢ 1000 ᱴᱟᱠᱟ, ᱞᱟᱠᱷ ᱴᱟᱠᱟ ᱠᱳᱨᱥ ᱠᱟᱛᱮ, ᱟᱢ ᱡᱚᱠᱷᱚᱱ ᱜᱤᱫᱽᱨᱟᱹ ᱯᱤᱫᱽᱨᱟᱹᱢ ᱡᱟᱶᱟᱭ ᱠᱮᱫ ᱠᱚᱣᱟ ᱟᱨ ᱚᱱᱟ ᱟᱢᱟᱜ ᱠᱳᱨᱥ ᱮᱱᱮᱡ ᱥᱮᱨᱮᱧ ᱡᱩᱫᱤ ᱟᱢ ᱵᱟᱞᱟ ᱠᱚᱲᱟ ᱵᱟᱞᱟ ᱠᱩᱲᱤ ᱴᱷᱮᱱ ᱵᱟᱯᱞᱟ ᱟᱠᱷᱲᱟ ᱨᱮ ᱟᱢᱟᱜ ᱮᱱᱮᱡ ᱦᱟᱲᱟᱢ ᱥᱚᱢᱚᱭ ᱵᱟᱢ ᱮᱱᱮᱡ ᱫᱟᱲᱮᱭᱟᱫᱟ, ᱚᱸᱰᱮ ᱛᱚᱠᱷᱚᱱᱮᱢ ᱧᱮᱞᱟ, ᱟᱢ ᱚᱱᱟᱢ ᱵᱟᱲᱟᱭᱟ, ᱚᱱᱟ ᱚᱸᱰᱮ ᱵᱟᱝ ᱪᱟᱞᱟᱜ ᱠᱟᱱᱟ, ᱛᱚᱠᱷᱚᱱ ᱟᱢ ᱪᱮᱫ ᱪᱮᱫ ᱦᱩᱭᱩᱜ ᱛᱟᱢᱟ? ᱫᱚᱝ, ᱞᱟᱜᱽᱲᱮ, ᱵᱟᱦᱟ, ᱥᱚᱨᱦᱟᱭ, ᱰᱟᱸᱰᱟ, ᱢᱟᱛᱣᱟᱨᱤ, ᱨᱤᱸᱡᱟᱹ, ᱛᱟᱦᱟᱸ ᱨᱮᱛᱟ ᱮᱱᱮᱡ ᱥᱮᱨᱮᱧ᱾ ᱛᱟᱦᱞᱮ ᱚᱱᱟ ᱥᱮᱨᱮᱧ ᱡᱚᱠᱷᱚᱱ ᱡᱤᱱᱫᱮᱜᱤ ᱵᱷᱳᱨ ᱦᱟᱲᱟᱢ ᱫᱷᱟᱹᱵᱤᱡ ᱟᱢᱟᱜ ᱠᱟᱹᱢᱤ ᱨᱮ ᱵᱟᱝ ᱞᱟᱜᱟᱜ ᱠᱟᱱᱟ, ᱛᱟᱦᱞᱮ ᱚᱱᱟ ᱮᱱᱮᱡ ᱥᱮᱨᱮᱧ ᱪᱮᱫ ᱠᱟᱛᱮ ᱪᱮᱫ ᱞᱟᱵᱷ? ᱱᱚᱰᱮ ᱮᱠᱫᱚᱢ ᱵᱩᱡᱷᱟᱹᱣ ᱦᱩᱭᱩᱜᱼᱟ, ᱡᱚᱱᱚᱢ ᱨᱮ ᱛᱟᱦᱟᱸ ᱨᱮᱛᱟ, ᱵᱟᱯᱞᱟ ᱥᱮ ᱡᱟᱦᱟᱱᱟᱜ ᱜᱚᱡ ᱜᱩᱨ ᱵᱷᱟᱸᱰᱟᱱ ᱨᱮᱦᱚᱸ ᱛᱟᱦᱟᱸ ᱨᱮᱛᱟ᱾ ᱢᱩᱪᱟᱹᱫ ᱫᱷᱟᱹᱵᱤᱡ ᱜᱚᱡ ᱜᱩᱨ ᱠᱟᱛᱮ ᱡᱚᱠᱷᱚᱱ ᱱᱟᱹᱭ ᱜᱟᱰᱟ ᱨᱮ ᱚᱱᱟ ᱡᱟᱦᱟᱸ ᱟᱨᱛᱤ ᱠᱚ ᱵᱚᱦᱮᱞ ᱛᱟᱵᱚᱱᱟ ᱢᱟᱹᱱᱢᱤ ᱠᱚᱣᱟᱜ, ᱛᱚᱠᱷᱚᱱ ᱦᱚᱸ ᱛᱟᱦᱟᱸ ᱨᱮᱛᱟ᱾ ᱡᱚᱛᱚ ᱨᱮᱜᱮ ᱡᱚᱠᱷᱚᱱ ᱟᱢ ᱱᱚᱝᱠᱟ ᱴᱨᱮᱰᱤᱥᱚᱱᱟᱞ ᱟᱵᱚᱣᱟᱜ ᱱᱚᱣᱟ ᱮᱱᱮᱡ ᱥᱮᱨᱮᱧ ᱛᱟᱦᱟᱸ ᱨᱮᱛᱟ ᱛᱮ ᱡᱚᱠᱷᱚᱱ ᱟᱢ ᱥᱟᱨᱟ ᱡᱤᱵᱚᱱ ᱯᱟᱨᱚᱢ ᱠᱟᱛᱮ ᱱᱟᱹᱭ ᱫᱟᱜ ᱨᱮᱢ ᱵᱚᱦᱮᱞᱚᱜ ᱠᱟᱱᱟ, ᱛᱚ ᱤᱧ ᱚᱱᱟ ᱴᱨᱮᱰᱤᱥᱚᱱᱟᱞ ᱮᱱᱮᱡ ᱥᱮᱨᱮᱧ ᱪᱟᱧ ᱵᱟᱹᱜᱤᱭᱟ, ᱪᱟᱧ ᱦᱤᱲᱤᱧᱟ᱾ ᱮᱠᱫᱚᱢ ᱡᱚᱛᱷᱟᱛ ᱠᱟᱛᱷᱟ ᱠᱟᱱ ᱜᱮᱭᱟ᱾ ᱱᱚᱣᱟ ᱠᱟᱛᱷᱟ ᱠᱟᱱᱟ, ᱩᱱᱠᱩ ᱠᱚᱲᱟ ᱠᱩᱲᱤ ᱠᱚᱧ ᱢᱮᱛᱟ ᱠᱚᱣᱟ, ᱪᱮᱫ ᱯᱮ, ᱵᱟᱝ ᱢᱮᱱ ᱫᱚ ᱵᱟᱝ, ᱪᱮᱫ ᱯᱮ, ᱢᱮᱱᱠᱷᱟᱱ ᱚᱱᱟ ᱥᱟᱶᱛᱮ ᱦᱟᱱᱟ ᱦᱚᱸ ᱟᱞᱚᱯᱮ ᱵᱟᱹᱜᱤᱭᱟ᱾ ᱡᱮᱨᱚᱠᱚᱢ ᱱᱤᱛᱚᱜ ᱵᱚᱱ ᱚᱞᱚᱜ ᱯᱟᱲᱦᱟᱜ ᱠᱟᱱᱟ ᱵᱚᱱ, ᱤᱝᱞᱤᱥ ᱤᱧ ᱪᱮᱫ ᱫᱟ, ᱦᱤᱱᱫᱤᱧ ᱪᱮᱫ ᱫᱟ, ᱟᱵᱚ ᱥᱮ ᱡᱚᱛᱚ ᱵᱷᱟᱥᱟ ᱪᱮᱫᱚᱜ ᱠᱟᱱᱟ, ᱚᱱᱟ ᱫᱚ ᱫᱤᱥᱚᱢ ᱨᱮ ᱡᱤᱭᱚᱱ ᱠᱷᱟᱸᱰᱟᱣ ᱞᱟᱹᱜᱤᱫ ᱟᱨ ᱫᱮᱥ ᱫᱩᱱᱤᱭᱟᱹ ᱨᱮ ᱫᱟᱬᱟ ᱞᱟᱹᱜᱤᱫ ᱟᱯᱱᱟᱨ ᱴᱮᱞᱮᱱᱴ ᱩᱫᱩᱜ ᱞᱟᱹᱜᱤᱫ᱾ ᱢᱮᱱᱠᱷᱟᱱ ᱛᱟ ᱵᱚᱞᱮ ᱠᱤ ᱤᱧ ᱥᱟᱱᱛᱟᱲ ᱵᱷᱟᱥᱟᱧ ᱦᱤᱲᱤᱧᱟ? ᱮᱠᱫᱚᱢ ᱜᱮ ᱵᱟᱝ᱾ ᱛᱚᱵᱮ ᱢᱟ ᱤᱧ ᱡᱟᱹᱛ ᱜᱤᱧ ᱟᱫ ᱠᱮᱫ᱾ ᱚᱱᱟ ᱦᱚᱛᱮᱡ ᱛᱮᱜᱮ ᱛᱚ ᱜᱩᱨᱩ ᱜᱚᱢᱠᱮᱭᱟᱜ ᱚᱞ ᱢᱮᱱᱟᱜ ᱛᱟᱵᱚᱱᱟ᱾ ᱦᱮᱸ᱾ ᱛᱚ ᱚᱱᱟᱜᱮ ᱡᱚᱛᱚ ᱜᱮ ᱪᱮᱫ ᱢᱮ, ᱱᱚᱣᱟ ᱫᱩᱱᱤᱭᱟᱹ ᱨᱮᱱᱟᱜ ᱡᱟᱦᱟᱸ ᱛᱤᱱᱟᱹᱜ ᱮᱱᱮᱡ ᱥᱮᱨᱮᱧ ᱠᱟᱱᱟ, ᱡᱚᱛᱚ ᱪᱮᱫ ᱪᱟᱵᱟᱭ ᱢᱮ᱾ ᱢᱮᱱᱠᱷᱟᱱ ᱟᱢᱟᱜ ᱡᱟᱦᱟᱸ ᱠᱟᱱᱟ, ᱚᱱᱟ ᱫᱚ ᱟᱞᱚᱢ ᱦᱤᱲᱤᱧᱟ᱾ ᱠᱟᱛᱷᱟ ᱫᱚ ᱤᱱᱟᱹ ᱜᱮ᱾ ᱮᱠᱫᱚᱢ ᱥᱟᱹᱨᱤ ᱠᱟᱛᱷᱟ ᱜᱮ᱾ ᱱᱚᱜᱼᱚᱭ ᱥᱚᱢᱟᱡᱽ ᱨᱮᱭᱟᱜ ᱠᱟᱛᱷᱟ ᱥᱮ ᱢᱟᱨᱮ ᱠᱟᱛᱷᱟ ᱠᱚ ᱞᱟᱹᱭ ᱞᱟᱹᱭᱛᱮ ᱩᱭᱦᱟᱹᱨ ᱫᱤᱥᱟᱹ ᱦᱚᱸ ᱦᱮᱡ ᱜᱚᱫ ᱮᱱᱟ ᱮᱠᱴᱤᱝ ᱨᱮᱭᱟᱜ ᱠᱟᱛᱷᱟ ᱨᱮ᱾ ᱟᱵᱟᱨ ᱮᱠᱴᱤᱝ ᱵᱚᱞᱛᱮ ᱜᱮᱞᱮ ᱪᱮᱫ ᱞᱮᱠᱟ, ᱢᱤᱫᱴᱤᱡ ᱥᱚᱢᱚᱭ ᱛᱟᱦᱮᱸ ᱠᱟᱱᱟ, ᱚᱱᱟ ᱫᱚ ᱦᱚᱞᱟ ᱢᱟᱦᱫᱮᱨ ᱜᱮᱞᱟᱝ ᱜᱟᱞᱢᱟᱨᱟᱜ ᱠᱟᱱ ᱛᱟᱦᱮᱸᱫ᱾ ᱜᱟᱞᱢᱟᱨᱟᱣ ᱜᱟᱞᱢᱟᱨᱟᱣ ᱛᱮ ᱵᱟᱲᱟᱭ ᱧᱟᱢ ᱟᱠᱟᱱᱟ, ᱛᱚ ᱛᱤᱦᱤᱧ ᱚᱱᱟ ᱠᱟᱛᱷᱟ ᱥᱮᱭᱟᱨ ᱥᱟᱱᱟ ᱠᱟᱱᱟ ᱫᱚᱨᱥᱚᱠ ᱠᱚᱴᱷᱮᱡ ᱥᱮ ᱥᱟᱱᱟᱢ ᱦᱚᱲ ᱠᱚᱴᱷᱮᱡ ᱥᱮᱭᱟᱨ ᱥᱟᱱᱟ ᱠᱟᱱᱟ᱾ ᱡᱮ ᱚᱱᱮ ᱵᱟᱵᱟ ᱡᱚᱠᱷᱚᱱᱮ ᱫᱤᱥᱚᱢ ᱛᱟᱞᱟᱭᱮᱱᱟᱭ, ᱩᱱ ᱥᱚᱢᱚᱭ ᱨᱮᱭᱟᱜ ᱢᱤᱫᱴᱤᱡ ᱠᱟᱛᱷᱟ ᱛᱟᱦᱮᱸ ᱠᱟᱱᱟ, ᱱᱚᱣᱟ ᱮᱠᱴᱤᱝ ᱠᱷᱟᱹᱛᱤᱨ ᱜᱮ᱾ ᱢᱟᱱᱮ ᱮᱠᱴᱤᱝ ᱪᱟᱞᱟᱣ ᱦᱩᱭ ᱞᱮᱱᱟ, ᱪᱮᱫ ᱠᱚ ᱢᱤᱫᱴᱤᱡ ᱜᱷᱚᱴᱚᱱᱟ ᱜᱷᱚᱴᱟᱣ ᱞᱮᱱᱟ᱾ ᱫᱚ ᱱᱤᱝᱠᱟᱹᱱ ᱦᱚᱲ ᱫᱚ ᱠᱟᱛᱷᱟ ᱠᱟᱱᱟ ᱠᱤ, ᱚᱱᱟ ᱪᱮᱫ ᱞᱮᱠᱟ, ᱢᱟᱱᱮ ᱮᱠᱴᱟᱨᱟᱜ ᱞᱟᱭᱤᱯᱷ ᱪᱮᱫ ᱞᱮᱠᱟ ᱦᱩᱭᱩᱜᱼᱟ, ᱥᱮ ᱛᱤᱱᱟᱹᱜ ᱥᱮᱠᱨᱤᱯᱷᱟᱭᱤᱥ ᱦᱩᱭᱩᱜᱼᱟ? 2007 ᱨᱮ ᱠᱳᱞᱠᱟᱛᱟ ᱵᱟᱝᱞᱟ ᱥᱤᱱᱮᱢᱟ ᱨᱮᱱ ᱰᱤᱨᱮᱠᱴᱚᱨ, ᱡᱟᱦᱟᱸ ᱫᱚ ᱦᱩᱭᱩᱜ ᱠᱟᱱᱟ ᱨᱟᱡᱽ ᱥᱮᱠᱷᱚᱨ ᱵᱟᱥᱩ, ᱩᱱᱤᱭᱟᱜ ᱯᱷᱤᱞᱢ ᱯᱩᱨᱟᱹ ᱱᱚᱰᱮ ᱟᱞᱮ ᱢᱟᱭᱛᱷᱚᱱ ᱨᱮ ᱥᱩᱴᱤᱝ ᱨᱮᱱᱟᱜ ᱠᱟᱛᱷᱟ᱾ ᱛᱚ ᱱᱚᱰᱮᱱᱟᱜ ᱡᱚᱛᱚ ᱠᱤᱪᱷᱩ ᱯᱟᱨᱢᱤᱥᱚᱱ ᱤᱧᱟᱹᱜ ᱪᱮᱛᱟᱱ ᱨᱮ ᱡᱤᱢᱟᱹᱵᱟᱨᱤ ᱛᱟᱦᱮᱸ ᱠᱟᱱᱟ᱾ ᱢᱟᱭᱛᱷᱚᱱ ᱰᱮᱢ ᱠᱷᱚᱱ ᱮᱦᱚᱵ ᱠᱟᱛᱮ, ᱯᱷᱚᱨᱮᱥᱴ ᱠᱷᱚᱱ ᱮᱦᱚᱵ ᱠᱟᱛᱮ, ᱮᱰᱢᱤᱱᱤᱥᱴᱨᱮᱥᱚᱱ, ᱯᱩᱞᱤᱥ ᱯᱷᱳᱨᱥ, ᱡᱟᱦᱟᱸ ᱛᱤᱱᱟᱹᱜ ᱜᱮ ᱯᱟᱨᱢᱤᱥᱚᱱ, ᱞᱤᱠᱷᱤᱛᱚ ᱡᱚᱛᱚ ᱯᱟᱨᱢᱤᱥᱚᱱ ᱠᱟᱛᱮ ᱤᱧ ᱱᱚᱰᱮᱧ ᱠᱚᱢᱯᱞᱤᱴ ᱠᱮᱫᱟ᱾ ᱠᱚᱢᱯᱞᱤᱴ ᱯᱚᱨᱮ ᱛᱚᱠᱷᱚᱱ ᱴᱤᱢ, ᱱᱚᱛᱮᱱᱟᱜ ᱡᱟᱦᱟᱸ ᱥᱚᱨᱦᱟᱭ ᱠᱟᱱᱟ, ᱯᱩᱥ ᱵᱚᱸᱜᱟ ᱥᱚᱨᱦᱟᱭ, ᱥᱚᱦᱨᱟᱭ ᱳᱭ ᱥᱟᱠᱨᱟᱛ ᱯᱚᱨᱮ ᱜᱮ, ᱵᱟᱨ ᱯᱮ ᱫᱤᱱ ᱯᱚᱨᱮ ᱜᱮ ᱯᱩᱨᱟᱹ ᱯᱷᱩᱞ ᱴᱤᱢ ᱠᱳᱞᱠᱟᱛᱟ ᱠᱷᱚᱱ ᱠᱚ ᱦᱮᱡ ᱮᱱᱟ᱾ ᱛᱚ ᱱᱚᱣᱟ ᱨᱮᱫᱚ ᱯᱨᱮᱢ ᱢᱟᱨᱰᱤ, ᱴᱟᱴᱟ ᱨᱮᱱ ᱠᱤᱥᱟᱱᱩ, ᱵᱟᱝᱞᱟ ᱥᱤᱱᱮᱢᱟ ᱨᱮᱱ ᱦᱤᱨᱳᱭᱤᱱ, ᱟᱨᱚ ᱞᱚᱠᱷᱚᱱ ᱢᱩᱨᱢᱩ ᱨᱳᱞ ᱠᱟᱛᱷᱟ᱾ ᱟᱫᱚ ᱞᱚᱠᱷᱚᱱ ᱢᱩᱨᱢᱩ ᱵᱟᱭ ᱦᱮᱡ ᱞᱮᱱ ᱠᱷᱟᱹᱛᱤᱨ ᱛᱮ ᱥᱚᱢᱚᱭ ᱨᱮ ᱚᱱᱟ ᱨᱳᱞ ᱱᱮᱜᱮᱴᱤᱵᱷ ᱵᱷᱤᱞᱮᱱ ᱵᱚᱞᱮ ᱤᱧ ᱠᱚ ᱥᱤᱞᱮᱠᱴ ᱠᱤᱫᱤᱧᱟ᱾ ᱟᱪᱪᱷᱟ᱾ ᱤᱧ ᱨᱳᱞ ᱠᱮᱫᱟ᱾ ᱟᱫᱚ ᱚᱱᱮ ᱡᱚᱠᱷᱚᱱ ᱦᱟᱸᱜ ᱯᱷᱟᱥᱴ ᱫᱤᱱ ᱥᱩᱴᱤᱝ ᱡᱚᱠᱷᱚᱱ ᱮᱦᱚᱵᱚᱜ ᱠᱟᱱᱟ, ᱮᱱᱦᱤᱞᱳᱜ ᱵᱟᱵᱟ ᱧᱤᱫᱟᱹ ᱚᱱᱟ ᱦᱟᱨᱴ ᱮᱴᱮᱠ ᱧᱟᱢ ᱠᱮᱫᱮᱭᱟ᱾ ᱦᱟᱨᱴ ᱮᱴᱮᱠ ᱧᱟᱢ ᱠᱮᱫᱮ ᱠᱷᱟᱱ ᱯᱷᱳᱱ ᱩᱯᱚᱨ ᱯᱷᱳᱱ ᱠᱚ ᱯᱷᱳᱱᱟᱹᱧ ᱠᱟᱱᱟ ᱠᱚ, ᱱᱚᱝᱠᱟ ᱱᱚᱝᱠᱟ ᱵᱟᱵᱟ ᱴᱷᱤᱠ ᱵᱟᱭ ᱵᱩᱡᱷᱟᱹᱣ ᱮᱫᱟ᱾ ᱛᱚ ᱰᱤᱨᱮᱠᱴᱚᱨ ᱤᱧ ᱢᱮᱛᱟᱭ ᱠᱟᱱᱟ, ᱱᱚᱝᱠᱟ ᱱᱚᱝᱠᱟ ᱵᱮᱯᱟᱨ ᱥᱟᱨ, ᱡᱮ ᱤᱧ ᱵᱟᱵᱟ ᱴᱷᱤᱠ ᱵᱟᱭ ᱟᱹᱭᱠᱟᱹᱣ ᱮᱫᱟ, ᱪᱟᱞᱟᱜ ᱦᱩᱭᱩᱜ ᱛᱤᱧᱟ᱾ ᱮᱵᱟᱨᱮ ᱩᱱᱤ ᱪᱮᱫ ᱵᱩᱡᱽ ᱧᱟᱢ ᱠᱮᱫ ᱵᱟᱭ ᱵᱩᱡᱽ ᱠᱮᱫ, ᱟᱨ ᱮᱠᱴᱩ, ᱟᱨ ᱮᱠᱴᱩ, ᱟᱨ ᱮᱠᱴᱩ, ᱚᱱᱠᱟ ᱚᱱᱠᱟ ᱛᱮᱜᱮ 12ᱴᱟ 1ᱴᱟ ᱦᱩᱭᱱᱟ᱾ ᱦᱮᱡ ᱠᱟᱛᱮ ᱨᱩᱣᱟᱹᱲ ᱪᱟᱞᱟᱣ ᱠᱟᱛᱮ ᱧᱮᱞᱮ ᱠᱟᱱᱟ, ᱛᱟᱠᱮ ᱦᱚᱥᱯᱤᱴᱟᱞ ᱵᱷᱚᱨᱛᱤ ᱦᱩᱭᱱᱟ᱾ ᱛᱚ ᱫᱚᱥᱟᱨ ᱦᱤᱞᱳᱜ ᱵᱷᱳᱨ ᱛᱮ ᱟᱸᱡᱚᱢ ᱮᱱᱟ ᱵᱟᱵᱟ ᱟᱨᱠᱤ᱾ ᱛᱚ ᱤᱱᱟᱹ ᱯᱚᱨᱮ ᱯᱮ ᱫᱤᱱ ᱫᱷᱚᱨᱮ ᱥᱩᱴᱤᱝ ᱵᱚᱱᱫᱚᱭᱮᱱᱟ᱾ ᱟᱨ ᱫᱟᱫᱟ ᱦᱚᱸ ᱢᱮᱱᱟᱭ ᱜᱮᱭᱟ, ᱤᱧ ᱠᱷᱚᱱ ᱠᱟᱹᱴᱤᱡ ᱦᱚᱸ ᱢᱮᱱᱟᱭ ᱜᱮᱭᱟ᱾ ᱛᱚᱵᱮ ᱠᱷᱟᱱ ᱩᱱᱠᱤᱱ ᱵᱟᱨ ᱦᱚᱲ ᱫᱚ ᱞᱮᱜᱽ ᱢᱟ ᱟᱵᱚ ᱥᱚᱢᱟᱡᱽ ᱞᱮᱠᱟᱛᱮ ᱠᱟᱱ ᱜᱮᱭᱟ ᱡᱮ ᱩᱱᱠᱤᱱ ᱵᱟᱱᱟ ᱦᱚᱲ ᱜᱮ ᱥᱮᱸᱜᱮᱞ ᱨᱮᱱᱟᱜ ᱛᱟᱞᱟ ᱵᱚᱭᱦᱟ ᱠᱚᱫᱚ ᱵᱟᱠᱚ ᱧᱟᱢᱟ᱾ ᱛᱚᱵᱮ ᱚᱸᱰᱮ ᱤᱧ ᱜᱮᱠᱚ ᱞᱟᱦᱟ ᱠᱤᱫᱤᱧᱟ᱾ ᱢᱚᱪᱟᱨᱮ ᱥᱮᱸᱜᱮᱞ ᱦᱩᱭᱱᱟ᱾ ᱯᱮ ᱫᱤᱱ ᱫᱷᱚᱨᱮ ᱱᱚᱣᱟ ᱫᱩᱠ ᱠᱷᱟᱹᱛᱤᱨ ᱛᱮ ᱵᱟᱝᱞᱟ ᱩᱱᱠᱩ ᱠᱳᱞᱠᱟᱛᱟ ᱠᱷᱚᱱ ᱴᱤᱢ ᱠᱚ ᱦᱮᱡ ᱟᱠᱟᱱ, ᱯᱩᱨᱟᱹ 70 ᱡᱚᱱ, 80 ᱡᱚᱱ, ᱯᱩᱨᱟᱹ ᱥᱩᱴᱤᱝ ᱤᱭᱩᱱᱤᱴ ᱵᱚᱱᱫᱚ ᱦᱩᱭᱱᱟ᱾ ᱯᱩᱱ ᱫᱤᱱ ᱠᱷᱚᱱ ᱤᱧ ᱟᱵᱟᱨ ᱥᱩᱴᱤᱝ ᱮᱦᱚᱵ ᱮᱱᱟ᱾ ᱩᱱ ᱢᱟᱨᱟᱝ ᱴᱤᱢ ᱯᱷᱳᱨᱥ ᱦᱮᱡ ᱠᱟᱱᱟ, ᱡᱚᱛᱚ ᱠᱚ ᱦᱮᱡ ᱠᱟᱱᱟ, ᱥᱟᱱᱟᱢ ᱴᱤᱢ, ᱚᱱᱟ ᱩᱱᱟᱹᱜ ᱜᱨᱩᱯ, ᱩᱱᱟᱹᱜ ᱴᱟᱠᱟ ᱨᱮᱱᱟᱜ ᱯᱷᱤᱞᱢ᱾ ᱵᱚᱱᱫᱚ ᱦᱚᱸ ᱵᱟᱭ ᱵᱚᱱᱫᱚ ᱫᱟᱲᱮᱭᱟᱜ ᱠᱟᱱᱟ, ᱴᱤᱱ ᱪᱤᱠᱟᱹᱛᱮᱢ ᱨᱩᱣᱟᱹᱲ ᱮᱭᱟ? ᱛᱚ ᱟᱹᱰᱤ ᱜᱟᱱ ᱦᱚᱲ ᱠᱚ ᱨᱟᱹᱜᱤᱭᱮᱫᱤᱧ ᱛᱟᱦᱮᱱ ᱜᱮᱭᱟ ᱡᱮ ᱠᱟᱞᱤᱪᱚᱨᱚᱱ ᱱᱚᱣᱟ ᱫᱚ ᱴᱷᱤᱠ ᱵᱟᱭ ᱠᱟᱹᱢᱤᱭᱮᱫᱟ᱾ ᱤᱧ ᱩᱱ ᱥᱚᱢᱚᱭ ᱢᱚᱱᱮ ᱨᱮᱧ ᱢᱮᱱ ᱠᱮᱫᱟ, ᱵᱟᱵᱟ ᱛᱚ ᱮᱱᱮᱡ ᱥᱮᱨᱮᱧ ᱞᱟᱭᱤᱱ ᱨᱮᱱ ᱦᱚᱲ, ᱥᱚᱵ ᱥᱚᱢᱚᱭ ᱜᱮ ᱤᱧ ᱡᱟᱛᱨᱟ, ᱱᱟᱴᱚᱠ, ᱥᱤᱱᱮᱢᱟ ᱨᱮ ᱨᱳᱞ ᱮ ᱠᱩᱞ ᱠᱟᱫᱤᱧᱟ, ᱢᱤᱫ ᱫᱤᱱ ᱵᱟᱭ ᱵᱟᱨᱚᱱ ᱠᱟᱫᱤᱧᱟ ᱡᱮ ᱠᱟᱞᱤᱪᱚᱨᱚᱱ ᱟᱞᱚᱢ ᱪᱟᱞᱟᱜᱼᱟ᱾ ᱛᱚ ᱚᱱᱟ ᱪᱤᱱᱛᱟᱹ ᱵᱷᱟᱵᱽᱱᱟ ᱠᱟᱛᱮ ᱧᱮᱞ ᱠᱮᱫᱟᱹᱧ ᱯᱟᱥᱮᱡ ᱵᱟᱵᱟ ᱤᱧ ᱥᱮ ᱪᱟᱸᱫᱳ ᱵᱚᱸᱜᱟᱭ ᱵᱤᱰᱟᱹᱣ ᱤᱧ ᱠᱟᱱᱟ᱾ ᱛᱚ 4 ᱫᱤᱱ ᱠᱷᱚᱱ ᱠᱟᱹᱢᱤᱧ ᱮᱦᱚᱵ ᱠᱮᱫᱟ᱾ ᱚᱱᱟ ᱛᱟᱞᱟ ᱨᱮᱜᱮ ᱚᱱᱟ ᱥᱨᱟᱫᱷ ᱵᱷᱟᱸᱰᱟᱱ ᱠᱚ ᱦᱩᱭᱱᱟ, ᱯᱷᱮᱨ ᱵᱚᱦᱚᱜ ᱠᱚ ᱢᱩᱸᱰᱨᱟᱹ ᱦᱩᱭᱱᱟ, ᱩᱭᱤᱠ ᱦᱚᱨᱚᱜ ᱠᱟᱛᱮ ᱚᱱᱟ ᱯᱷᱤᱞᱢ ᱵᱚᱨᱚᱝ ᱤᱧ ᱠᱚᱢᱯᱞᱤᱴ ᱠᱟᱫᱟ, ᱡᱟᱦᱟᱸ ᱫᱚ ᱦᱩᱭᱩᱜ ᱠᱟᱱᱟ ᱫᱩᱞᱟᱹᱲ ᱨᱤᱱᱤᱡ ᱟᱥᱟ᱾ ᱟᱵᱚ ᱦᱚᱲᱟᱜ ᱥᱮᱨᱮᱧ᱾ ᱥᱟᱱᱛᱟᱲᱤ ᱥᱮᱨᱮᱧ, ᱫᱩᱞᱟᱹᱲ ᱨᱤᱱᱤᱡ ᱟᱥᱟ᱾ ᱛᱚ ᱡᱟᱜᱮ ᱚᱱᱟ ᱯᱷᱤᱞᱢ ᱨᱮᱜᱮ ᱯᱷᱟᱥᱴ ᱵᱷᱤᱞᱮᱱ ᱨᱤᱧ ᱨᱳᱞ ᱠᱮᱜᱼᱟ, ᱯᱩᱭᱞᱟᱹ ᱵᱷᱤᱞᱮᱱ, ᱡᱟᱦᱟᱸ ᱫᱚ ᱞᱚᱠᱠᱷᱚᱱ ᱢᱩᱨᱢᱩ ᱚᱱᱟᱨᱮ ᱯᱟᱴ ᱠᱟᱫᱟ᱾ ᱛᱚ ᱚᱱᱟ ᱠᱷᱚᱱ ᱜᱮ ᱵᱷᱤᱞᱮᱱ ᱨᱮᱫᱚ ᱵᱚᱞᱮ ᱤᱧ ᱫᱚ ᱚᱰᱤᱭᱮᱱᱥ ᱠᱚ ᱧᱮᱞ ᱴᱷᱤᱠ ᱠᱤᱫᱤᱧᱟ᱾ ᱟᱨ ᱩᱱ ᱠᱷᱚᱡ ᱜᱮ ᱱᱚᱜᱼᱚᱭ ᱱᱤᱛᱚᱜ ᱱᱚᱜᱼᱚᱭ ᱵᱷᱤᱞᱮᱱ ᱜᱤᱧ ᱨᱳᱞᱮᱜᱼᱟ᱾ ᱛᱚ ᱚᱱᱟ ᱫᱚ ᱵᱟᱵᱟᱣᱟᱜ ᱫᱮᱱ ᱜᱤᱧ ᱦᱩᱫᱤᱥᱟ᱾ ᱚᱱᱟ ᱫᱤᱱ ᱨᱮ ᱡᱩᱫᱤ ᱤᱧ ᱛᱷᱤᱨ ᱠᱚᱜ ᱟᱹᱧ ᱡᱮ ᱵᱟᱹᱧ ᱨᱳᱞᱟ, ᱵᱟᱹᱧ ᱪᱤᱠᱟᱹᱭᱟ, ᱛᱟᱦᱚᱞᱮ ᱱᱚᱣᱟ ᱥᱤᱴ, ᱱᱚᱣᱟ ᱮᱨᱤᱭᱟ, ᱡᱟᱦᱟᱸ ᱫᱚ ᱱᱚᱣᱟ ᱵᱷᱤᱞᱮᱱ ᱡᱟᱦᱟᱸ ᱱᱤᱛᱚᱜ ᱠᱮᱴᱟᱜᱚᱨᱤ ᱨᱮ ᱡᱟᱦᱟᱸ ᱱᱤᱛᱚᱜ ᱤᱧ ᱨᱳᱞ ᱠᱟᱛᱮ ᱡᱟᱦᱟᱸ ᱫᱚ ᱥᱩᱠ ᱟᱨ ᱥᱟᱱᱛᱤᱧ ᱟᱹᱭᱠᱟᱹᱣᱟ, ᱚᱱᱟ ᱡᱤᱱᱤᱥ ᱦᱚᱭᱛᱳ ᱵᱟᱹᱧ ᱧᱟᱢ ᱠᱮᱭᱟ᱾ ᱛᱟᱦᱚᱞᱮ ᱵᱩᱡᱮᱫ ᱜᱮᱭᱟ ᱯᱮ ᱥᱮ ᱵᱩᱡ ᱮᱫᱟ ᱵᱚᱱ ᱡᱚᱛᱚ ᱦᱚᱲ ᱜᱮ, ᱢᱤᱫᱴᱮᱡ ᱟᱨᱴᱤᱥᱴᱟᱜ ᱞᱟᱭᱤᱯᱷ ᱪᱮᱫ ᱞᱮᱠᱟ ᱦᱩᱭᱩᱜᱼᱟ᱾ ᱟᱨ ᱥᱟᱹᱨᱤᱜᱮ ᱟᱨᱴᱤᱥᱴ ᱠᱚᱫᱚ ᱛᱤᱱᱟᱹᱜ ᱠᱚ ᱥᱮᱠᱨᱤᱯᱷᱟᱭᱤᱥ ᱟᱠᱚ᱾ ᱱᱚᱛᱮ ᱱᱚᱝᱠᱟ ᱦᱩᱭ ᱠᱟᱱᱟ, ᱚᱲᱟᱜ ᱨᱮ ᱱᱩᱱᱟᱹᱜ ᱢᱟᱨᱟᱝ ᱵᱤᱯᱚᱫ, ᱢᱤᱫ ᱫᱷᱟᱨᱮ ᱛᱮ ᱵᱟᱵᱟ ᱵᱟᱹᱱᱩᱭᱟ, ᱚᱱᱟ ᱥᱚᱢᱚᱭ ᱨᱮ ᱮᱠᱴᱤᱝ ᱦᱩᱭᱩᱜ ᱠᱟᱱᱟ᱾ ᱛᱚ ᱪᱮᱫ ᱞᱮᱠᱟ ᱱᱚᱣᱟ ᱦᱩᱭ ᱫᱟᱲᱮᱭᱟᱜᱼᱟ, ᱚᱱᱟ ᱫᱚ ᱢᱤᱫᱴᱮᱡ ᱟᱨᱴᱤᱥᱴ ᱜᱮᱭ ᱵᱩᱡᱽ ᱫᱟᱲᱮᱭᱟᱜᱼᱟ, ᱩᱱᱤᱜᱮ᱾ ᱟᱨ ᱥᱟᱹᱨᱤ ᱠᱟᱛᱷᱟ ᱠᱟᱱ ᱜᱮᱭᱟ, ᱱᱚᱣᱟ ᱡᱟᱦᱟᱸ ᱞᱮᱠᱟ ᱵᱚᱱ ᱟᱸᱡᱚᱢ ᱠᱮᱫᱟ ᱵᱚᱱ ᱜᱚᱢᱠᱮ ᱴᱷᱮᱡ, ᱚᱱᱟ ᱫᱩᱠ ᱛᱟᱞᱟᱨᱮ ᱡᱮ ᱢᱤᱫᱴᱮᱡ ᱥᱩᱠ ᱵᱟᱵᱟᱭ ᱮᱢ ᱦᱚᱴᱚ ᱟᱫᱮᱭᱟ, ᱚᱱᱟ ᱥᱩᱠ ᱛᱮᱦᱮᱧ ᱦᱚᱸ ᱢᱮᱱᱟᱜ ᱜᱮᱭᱟ, ᱥᱮ ᱟᱨᱚ ᱫᱤᱱ ᱦᱚᱸ ᱛᱟᱦᱮᱱ ᱜᱮᱭᱟ᱾ ᱛᱚ ᱱᱚᱣᱟ ᱜᱮ ᱦᱩᱭᱩᱜ ᱠᱟᱱᱟ ᱟᱨᱴᱤᱥᱴᱟᱜ ᱢᱤᱫᱴᱮᱡ ᱟᱹᱰᱤ ᱢᱟᱨᱟᱝ ᱜᱩᱱ᱾ ᱛᱚ ᱟᱨ ᱱᱤᱛᱚᱜ ᱮᱠᱫᱚᱢ ᱥᱮᱥ ᱠᱟᱛᱷᱟ ᱵᱟᱲᱟᱭ ᱛᱮᱱᱟᱜ ᱠᱟᱱᱟ, ᱵᱟᱲᱟᱭ ᱛᱮᱱᱟᱜ ᱫᱚ ᱵᱟᱝ, ᱞᱟᱹᱭ ᱞᱮᱠᱷᱟᱡ ᱫᱚ ᱱᱤᱭᱟᱹ ᱞᱟᱹᱭ ᱜᱟᱱᱚᱜᱼᱟ, ᱟᱵᱚᱣᱟᱜ ᱤᱱᱰᱟᱥᱴᱨᱤ ᱞᱟᱹᱜᱤᱫ ᱵᱟᱨᱭᱟ ᱜᱟᱱ ᱠᱟᱛᱷᱟ ᱡᱚᱛᱚ ᱦᱚᱲ ᱞᱟᱹᱜᱤᱫ ᱜᱮ ᱵᱟᱨᱭᱟ ᱜᱟᱱ ᱠᱟᱛᱷᱟ᱾ ᱡᱩᱫᱤ ᱱᱚᱣᱟ ᱤᱱᱰᱟᱥᱴᱨᱤ ᱨᱮ ᱡᱟᱦᱟᱸ ᱛᱤᱱᱟᱹᱜ ᱜᱮ, ᱵᱤᱥᱮᱥ ᱠᱚᱨᱮ ᱴᱮᱠᱱᱤᱥᱤᱭᱟᱱ ᱠᱚᱫᱚ ᱠᱮᱢᱮᱨᱟ ᱦᱟᱱᱟ ᱫᱷᱟᱨᱮ ᱨᱮᱠᱚ ᱛᱟᱦᱮᱱ ᱠᱟᱱ ᱛᱟᱵᱚᱱᱟ ᱠᱚ, ᱵᱟᱝ ᱠᱚ ᱧᱮᱞᱚᱜ ᱠᱟᱱᱟ᱾ ᱛᱚ ᱩᱱᱠᱩ ᱠᱚᱫᱚ ᱥᱟᱨᱦᱟᱣ ᱵᱟᱝ ᱞᱮᱠᱟᱜᱮ, ᱚᱠᱚᱭ ᱦᱚᱸ ᱩᱱᱠᱩ ᱠᱚᱫᱚ ᱧᱮᱞ ᱜᱮ ᱵᱟᱝ ᱠᱚ ᱧᱮᱞᱮᱫ ᱠᱚ ᱛᱟᱵᱚᱱᱟ, ᱥᱮᱠᱚ ᱧᱮᱞᱮᱫ ᱠᱚ ᱛᱟᱵᱚᱱ ᱜᱮᱭᱟ ᱠᱤᱪᱷᱩ ᱠᱤᱪᱷᱩ ᱠᱚᱫᱚ᱾ ᱢᱮᱱᱠᱷᱟᱱ ᱱᱤᱛᱚᱜ ᱯᱚᱨᱡᱚᱱᱛᱚ ᱫᱚ ᱦᱚᱭᱛᱳ ᱱᱚᱣᱟ ᱞᱩᱛᱩᱨ ᱨᱮᱫᱚ ᱟᱹᱣᱨᱤ ᱟᱸᱡᱚᱢ ᱦᱤᱡᱩᱜᱼᱟ ᱠᱤ ᱵᱟᱝᱢᱟ ᱯᱷᱟᱞᱱᱟ ᱴᱮᱠᱱᱤᱥᱤᱭᱟᱱ ᱟᱵᱚᱨᱮᱱ ᱱᱚᱝᱠᱟ, ᱦᱟᱹᱱᱤ ᱫᱚ ᱱᱚᱝᱠᱟ, ᱥᱟᱨᱦᱟᱣ ᱨᱮᱭᱟᱜ ᱡᱟᱦᱟᱸ ᱵᱚᱱ ᱞᱟᱹᱭ ᱫᱟᱵᱚᱱ, ᱮᱴᱟᱜ ᱠᱚ ᱤᱱᱰᱟᱥᱴᱨᱤ ᱨᱮᱫᱚ ᱡᱟᱦᱟᱸ ᱦᱩᱭ ᱠᱟᱱᱟ, ᱱᱤᱛᱚᱜ ᱫᱚ ᱟᱭᱢᱟ ᱮᱣᱟᱨᱰ ᱯᱷᱟᱝᱥᱚᱱ ᱨᱮ ᱩᱱᱠᱩ ᱠᱚᱦᱚᱸ ᱮᱣᱟᱨᱰ ᱵᱚᱱ ᱮᱢᱟᱣᱟᱠᱚ ᱠᱟᱱᱟ᱾ ᱢᱮᱱᱠᱷᱟᱱ ᱮᱣᱟᱨᱰ ᱮᱢ ᱴᱩᱠᱩ ᱜᱮ, ᱛᱟᱨᱯᱚᱨᱮ ᱫᱚ ᱚᱠᱚᱭ ᱠᱟᱱᱟᱭ ᱯᱷᱟᱞᱱᱟ, ᱦᱤᱲᱤᱧ ᱩᱛᱟᱹᱨ ᱠᱮᱫᱮᱭᱟᱵᱚᱱ᱾ ᱪᱮᱫᱟᱜ ᱥᱮ ᱱᱤᱛᱚᱜ ᱫᱚ ᱚᱞᱤ ᱜᱚᱞᱤ ᱨᱮ ᱴᱮᱠᱱᱤᱥᱤᱭᱟᱱ ᱠᱚ ᱦᱩᱭ ᱩᱛᱟᱹᱨ ᱟᱠᱟᱱᱟ᱾ ᱛᱚ ᱩᱱᱠᱩ ᱴᱮᱠᱱᱤᱥᱤᱭᱟᱱ ᱠᱚ ᱞᱟᱹᱜᱤᱫ ᱛᱮ ᱱᱟᱥᱮᱱᱟᱜ ᱡᱩᱫᱤ ᱟᱢᱟᱜ ᱯᱟᱦᱴᱟ ᱠᱷᱚᱱ ᱡᱟᱦᱟᱱᱟᱜ ᱚᱱᱠᱟ ᱞᱮᱠᱟᱱᱟᱜ ᱜᱚᱲᱚ ᱥᱚᱯᱚᱦᱚᱫ ᱫᱟᱲᱮ ᱥᱮ ᱢᱚᱪᱟ ᱫᱟᱲᱮ ᱮᱢᱚᱜ ᱞᱟᱹᱜᱤᱫ ᱢᱮᱱᱟᱜ ᱠᱷᱟᱡ ᱫᱚ᱾ ᱱᱚᱣᱟ ᱫᱚ ᱟᱨᱴᱤᱥᱴ ᱠᱚ ᱱᱤᱛ ᱫᱷᱟᱹᱵᱤᱡ ᱛᱮ ᱡᱟᱦᱟᱸ ᱛᱤᱱᱟᱹᱜ ᱠᱚ ᱛᱤᱸᱜᱩ ᱟᱠᱟᱱᱟ, ᱥᱟᱢᱟᱝ ᱨᱮᱠᱚ ᱧᱮᱞᱚᱜ ᱠᱟᱱᱟ, ᱥᱮ ᱥᱩᱯᱟᱨ ᱥᱴᱟᱨ, ᱥᱴᱟᱨ ᱠᱚ ᱵᱮᱱᱟᱣ ᱟᱠᱟᱱᱟ, ᱮᱞᱵᱟᱢ ᱠᱷᱚᱱ ᱥᱤᱱᱮᱢᱟ ᱥᱮ ᱡᱟᱦᱟᱸ ᱜᱮ ᱦᱩᱭᱩᱜ, ᱴᱤᱠᱴᱚᱠ, ᱡᱟᱦᱟᱸ ᱜᱮ ᱦᱩᱭᱩᱜ, ᱴᱮᱠᱱᱤᱥᱤᱭᱟᱱ ᱵᱟᱝᱠᱷᱟᱱ ᱦᱤᱨᱳ, ᱵᱷᱤᱞᱮᱱ ᱥᱮ ᱮᱠᱴᱟᱨ, ᱮᱠᱴᱨᱮᱥ ᱠᱚᱫᱚ ᱠᱚ ᱢᱤᱪᱷᱟᱹ ᱜᱮᱭᱟ ᱢᱤᱫ ᱦᱤᱥᱟᱹᱵ ᱛᱮ᱾ ᱩᱱᱠᱩ ᱜᱮ ᱟᱹᱰᱤ ᱠᱤᱪᱷᱩ ᱡᱚᱛᱚ ᱥᱚᱵ ᱠᱮᱢᱮᱨᱟ ᱠᱚ ᱧᱮᱞᱟ, ᱠᱟᱹᱢᱤ ᱠᱚ ᱮᱢᱟ, ᱞᱟᱭᱤᱴ ᱠᱚ ᱮᱢᱚᱜᱼᱟ, ᱡᱚᱛᱚ ᱠᱤᱪᱷᱩ ᱠᱚ ᱮᱢᱚᱜᱼᱟ᱾ ᱩᱱᱠᱩ ᱜᱮ ᱡᱟ ᱡᱚᱛᱚᱱ ᱡᱟᱵᱚᱛᱤᱭᱚ ᱮᱠᱴᱟᱨ ᱮᱠᱴᱨᱮᱥ ᱠᱚ ᱵᱚᱞᱮ ᱪᱮᱛᱟᱱ ᱥᱮᱫ ᱨᱟᱠᱟᱵ ᱠᱚ ᱨᱮᱱᱟᱜ ᱟᱹᱰᱤ ᱜᱚᱲᱚ᱾ ᱛᱚ ᱩᱱᱠᱩ ᱫᱚ ᱥᱟᱹᱨᱤᱜᱮ ᱱᱚᱣᱟ ᱥᱤᱱᱮᱢᱟ ᱡᱚᱜᱚᱛ ᱨᱮᱫᱚ ᱟᱹᱰᱤ ᱢᱟᱨᱟᱝ ᱢᱤᱫᱴᱮᱱ 50% ᱵᱷᱩᱢᱤᱠᱟ ᱠᱟᱱ ᱛᱟᱠᱚᱣᱟ, ᱡᱮ ᱩᱱᱠᱩ ᱵᱟᱝᱠᱷᱟᱱ ᱟᱨᱴᱤᱥᱴ ᱠᱚᱫᱚ ᱮᱠᱫᱚᱢ, ᱮᱠᱫᱚᱢ, ᱮᱠᱫᱚᱢ᱾ ᱛᱚ ᱚᱱᱟᱜᱮ ᱴᱮᱠᱱᱤᱥᱤᱭᱟᱱ ᱠᱚᱨᱮᱱᱟᱜ ᱢᱤᱫᱴᱮᱱ ᱤᱭᱟᱹ ᱢᱮᱱᱟᱜᱼᱟ, ᱫᱚᱢᱮ ᱯᱮ ᱠᱟᱹᱢᱤᱭᱮᱫ ᱛᱟᱵᱚᱱᱟ, ᱴᱮᱠᱱᱤᱥᱤᱭᱟᱱ ᱠᱚ ᱠᱟᱹᱢᱤᱭᱮᱫᱟ, ᱟᱹᱰᱤ ᱠᱟᱡᱟᱠ ᱠᱚ ᱠᱟᱹᱢᱤᱭᱮᱫᱟ, ᱢᱮᱱᱠᱷᱟᱱ ᱟᱞᱮ ᱠᱚᱫᱚ ᱯᱟᱴ ᱠᱮᱫᱟᱞᱮ, ᱮᱠᱴᱤᱝ ᱠᱮᱫᱟᱞᱮ, ᱚᱱᱟ ᱮᱨᱤᱭᱟ ᱠᱷᱚᱱ ᱩᱰᱩᱠ ᱠᱟᱛᱮ ᱞᱮ ᱪᱟᱞᱟᱜᱼᱟ᱾ ᱟᱞᱮ ᱫᱚ ᱦᱚᱨ ᱨᱮ ᱵᱤᱨ ᱨᱮ ᱪᱤᱞᱤ ᱜᱮ ᱵᱟᱠᱚ ᱥᱟᱵ ᱞᱮᱭᱟ᱾ ᱟᱞᱮ ᱠᱚ ᱧᱮᱞ ᱞᱮᱠᱷᱟᱱ ᱩᱞᱴᱟᱹ ᱦᱟᱛ ᱢᱤᱞᱟᱹᱣ ᱥᱮ ᱥᱟᱵᱟᱥᱤ ᱠᱟᱛᱮ, ᱟᱹᱰᱤ ᱜᱟᱱ ᱢᱟᱱ ᱥᱚᱱᱢᱟᱱ ᱮᱢ ᱠᱟᱛᱮ ᱟᱨᱴᱤᱥᱴ ᱠᱚᱫᱚ ᱚᱱᱟ ᱡᱟᱭᱜᱟ ᱠᱷᱚᱱ ᱠᱚ ᱩᱰᱩᱠᱚᱜᱼᱟ᱾ ᱴᱮᱠᱱᱤᱥᱤᱭᱟᱱ ᱠᱚᱫᱚ ᱟᱹᱰᱤ ᱠᱤᱪᱷᱩ ᱥᱟᱢᱟᱱ ᱠᱚ ᱛᱟᱦᱮᱱ ᱛᱟᱠᱚᱣᱟ, ᱚᱱᱟ ᱦᱚᱨ ᱨᱮ ᱤᱫᱤ ᱟᱹᱜᱩ ᱱᱟᱱᱟ ᱦᱩᱱᱟᱹᱨ ᱯᱨᱚᱵᱞᱮᱢ ᱨᱮᱠᱚ ᱯᱟᱲᱟᱣ ᱫᱟᱲᱮᱭᱟᱜᱼᱟ᱾ ᱡᱟᱦᱟᱸ ᱫᱚ ᱦᱩᱭᱩᱜ ᱠᱟᱱᱟ ᱮᱰᱢᱤᱱᱤᱥᱴᱨᱮᱥᱚᱱ ᱯᱩᱞᱤᱥ ᱢᱮᱱᱟᱜ ᱠᱚᱣᱟ, ᱥᱮ ᱟᱨᱦᱚᱸ ᱟᱹᱰᱤᱜᱟᱱ ᱥᱚᱨᱠᱟᱨᱤ ᱫᱚᱯᱛᱚᱨ ᱨᱮᱱᱟᱜ ᱡᱟᱦᱟᱸ ᱫᱚ ᱩᱱᱠᱩ ᱚᱱᱟ ᱮᱨᱤᱭᱟ ᱨᱮ ᱟᱹᱰᱤᱜᱟᱱ ᱮᱴᱠᱮᱴᱚᱬᱮ ᱦᱩᱭᱩᱜ ᱛᱟᱠᱚᱣᱟ᱾ ᱟᱢ ᱱᱚᱣᱟ ᱠᱮᱢᱮᱨᱟ ᱚᱠᱟᱛᱮᱢ ᱤᱫᱤᱭᱮᱫᱟ? ᱱᱚᱣᱟ ᱥᱟᱢᱟᱱ ᱚᱠᱟ ᱠᱷᱚᱱᱮᱢ ᱟᱹᱜᱩᱭᱮᱫᱟ? ᱟᱢᱟᱜ ᱪᱮᱫ ᱠᱟᱹᱢᱤ ᱛᱟᱢ? ᱛᱚ ᱚᱱᱟ ᱞᱟᱹᱜᱤᱫ ᱛᱮ ᱩᱱᱠᱩ ᱫᱚ ᱠᱟᱜᱚᱡᱽ ᱯᱚᱛᱨᱚ ᱡᱟᱦᱟᱸ ᱫᱚ ᱯᱷᱤᱞᱢ ᱤᱱᱰᱟᱥᱴᱨᱤ ᱡᱚᱜᱚᱛ ᱨᱮᱱᱟᱜ ᱡᱟᱦᱟᱸ ᱫᱚ ᱜᱤᱞᱰ ᱠᱚ ᱢᱮᱛᱟᱜᱼᱟ, ᱟᱵᱚ ᱱᱚᱣᱟ ᱵᱮᱝᱜᱚᱞ ᱨᱮᱫᱚ ᱥᱮ ᱵᱚᱢᱵᱮ ᱨᱮᱦᱚᱸ ᱢᱮᱱᱟᱜᱼᱟ, ᱚᱱᱟ ᱠᱚᱨᱮᱱᱟᱜ ᱠᱟᱜᱚᱡᱽ ᱯᱚᱛᱨᱚ ᱩᱱᱠᱩ ᱢᱮᱢᱵᱟᱨᱥᱤᱯ ᱦᱟᱛᱟᱣ ᱫᱚᱨᱠᱟᱨ᱾ ᱛᱚᱵᱮ ᱜᱮ ᱩᱱᱠᱩ ᱯᱷᱨᱤ ᱫᱚᱢ ᱛᱮ ᱯᱷᱨᱤ ᱛᱮᱠᱚ ᱠᱟᱹᱢᱤ ᱫᱟᱲᱮᱭᱟᱜᱼᱟ᱾ ᱟᱫᱚ ᱨᱮᱞ ᱦᱩᱭᱩᱜ, ᱴᱨᱮᱱ ᱦᱩᱭᱩᱜ, ᱵᱟᱥ ᱦᱩᱭᱩᱜ, ᱜᱟᱹᱰᱤ ᱦᱩᱭᱩᱜ, ᱦᱚᱨ ᱡᱟᱦᱟᱸ ᱨᱮᱜᱮ ᱠᱚ ᱟᱠᱚ ᱤᱪᱪᱷᱟᱹ ᱢᱚᱛᱚ ᱠᱚ ᱥᱩᱴ ᱫᱟᱲᱮᱭᱟᱜᱼᱟ ᱠᱚ, ᱥᱩᱴᱤᱝ ᱫᱟᱲᱮᱭᱟᱜᱼᱟ ᱠᱚ, ᱟᱨ ᱚᱱᱟ ᱨᱮᱱᱟᱜ ᱚᱛᱷᱚᱨᱤᱴᱤ ᱩᱱᱠᱩ ᱚᱱᱟ ᱠᱚ ᱧᱟᱢᱟ᱾ ᱚᱛᱷᱚᱨᱤᱴᱤ ᱨᱮᱭᱟᱜ ᱫᱚᱨᱠᱟᱨᱚᱜ ᱠᱟᱱ ᱛᱟᱠᱚᱣᱟ᱾ ᱛᱚ ᱩᱱᱠᱩ ᱫᱚ ᱮᱭᱥᱮ ᱦᱚᱸ ᱟᱢ ᱠᱮᱢᱮᱨᱟᱢᱮᱱ ᱡᱩᱫᱤ ᱡᱟᱦᱟᱸᱛᱮ ᱜᱚᱜ ᱠᱟᱛᱮᱢ ᱪᱟᱞᱟᱜᱼᱟ, ᱢᱤᱫᱴᱮᱱ ᱯᱨᱚᱥᱟᱥᱚᱱ ᱯᱩᱞᱤᱥ ᱡᱩᱫᱤ ᱧᱟᱢ ᱢᱮᱭᱟ, ᱟᱡ ᱤᱪᱪᱷᱟᱹᱭᱟᱭ ᱱᱩᱭ ᱦᱚᱲ ᱱᱚᱣᱟ ᱵᱟᱹᱧ ᱜᱚᱜ ᱛᱟᱵ ᱦᱚᱪᱚᱭᱟ, ᱛᱚ ᱩᱱᱤ ᱵᱟᱝ ᱦᱚᱸᱭ ᱤᱫᱤ ᱦᱚᱪᱚᱭᱟ᱾ ᱟᱢ ᱚᱱᱟ ᱨᱮᱡ ᱠᱟᱛᱮ ᱦᱚᱸᱭ ᱫᱚᱦᱚ ᱢᱮᱭᱟ᱾ ᱛᱚ ᱚᱱᱟ ᱞᱟᱹᱜᱤᱫ ᱛᱮ ᱟᱢ ᱦᱚᱭ ᱨᱤᱯᱳᱨᱴᱟᱨ ᱚᱱᱟ ᱯᱨᱮᱥ ᱠᱟᱨᱰ ᱫᱚᱦᱚ ᱦᱩᱭᱩᱜ ᱠᱟᱱ ᱛᱟᱢᱟ, ᱟᱨ ᱵᱟᱝᱠᱷᱟᱱ ᱜᱤᱞᱰ ᱨᱮᱱᱟᱜ ᱢᱮᱢᱵᱟᱨᱥᱤᱯ ᱦᱟᱛᱟᱣ ᱦᱩᱭᱩᱜ ᱛᱟᱢᱟ᱾ ᱛᱚ ᱛᱚᱵᱮ ᱜᱮ ᱟᱢ ᱯᱷᱩᱞ ᱫᱚᱢ ᱱᱚᱣᱟ ᱯᱷᱤᱞᱢ ᱞᱟᱭᱤᱱ ᱨᱮᱢ ᱠᱟᱹᱢᱤ ᱫᱟᱲᱮᱭᱟᱜ ᱠᱟᱱᱟ᱾ ᱟᱨ ᱤᱱᱟᱹ ᱠᱟᱱ ᱜᱮᱭᱟ ᱯᱨᱚᱥᱮᱥᱤᱝ, ᱤᱱᱟᱹ ᱠᱟᱱ ᱜᱮᱭᱟ ᱱᱤᱭᱚᱢ᱾ ᱚᱱᱟ ᱨᱮ ᱵᱟᱢ ᱠᱚᱨᱟᱣ ᱞᱮᱠᱷᱟᱱ ᱟᱢ ᱫᱚ ᱴᱮᱠᱱᱤᱥᱤᱭᱟᱱ ᱯᱟᱨᱴᱤ ᱠᱚᱫᱚ ᱨᱳᱡᱽᱜᱟᱨ ᱦᱚᱸ ᱢᱩᱥᱠᱤᱞ ᱜᱮᱭᱟ, ᱟᱨ ᱯᱷᱨᱤ ᱯᱷᱟᱱᱰ ᱡᱟᱦᱟᱸᱛᱮ ᱫᱟᱬᱟ ᱠᱟᱛᱮ ᱱᱚᱣᱟ ᱞᱟᱭᱤᱱ ᱨᱮ ᱠᱟᱹᱢᱤ ᱦᱚᱸ ᱟᱹᱰᱤ ᱢᱩᱥᱠᱤᱞ᱾ ᱛᱚ ᱥᱮᱱᱥᱟᱨ ᱥᱚᱢᱚᱭ ᱦᱚᱸ ᱥᱮ ᱠᱟᱹᱢᱤ ᱥᱚᱢᱚᱭ ᱦᱚᱸ ᱡᱩᱫᱤ ᱚᱱᱟ ᱠᱚ ᱡᱟᱭᱜᱟ ᱨᱮᱢ ᱥᱮᱴᱮᱨ ᱮᱱᱟ, ᱛᱚ ᱚᱱᱟ ᱡᱤᱱᱤᱥ ᱠᱟᱜᱚᱡᱽ ᱯᱚᱛᱨᱚ ᱵᱟᱝ ᱛᱟᱦᱮᱱ ᱠᱷᱟᱱ ᱚᱸᱰᱮ ᱯᱨᱚᱰᱩᱥᱟᱨᱟᱜ ᱯᱷᱤᱞᱢ ᱦᱚᱸ ᱵᱟᱠᱚ ᱤᱫᱤ ᱛᱟᱭᱟ᱾ ᱟᱪᱪᱷᱟ, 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 ᱟᱪᱪᱷᱟ᱾ ᱢᱟᱱᱮ ᱥᱩᱫᱷᱩ ᱱᱚᱣᱟ ᱡᱮ ᱢᱤᱫᱴᱤᱡ ᱟᱠᱚᱣᱟᱜ ᱥᱩᱵᱤᱫᱷᱟ ᱫᱚ ᱵᱟᱝ, ᱚᱸᱰᱮ ᱱᱚᱣᱟ ᱢᱤᱫᱴᱮᱱ ᱨᱩᱞᱥ ᱪᱮᱱ ᱞᱮᱠᱟ ᱢᱮᱱᱟᱜ ᱵᱚᱱᱟ᱾ ᱦᱮᱸ᱾ ᱢᱤᱫᱴᱤᱡ ᱥᱤᱲᱤ ᱥᱮ ᱪᱮᱱ, ᱚᱱᱟ ᱪᱮᱱ ᱨᱮ ᱛᱚᱞ ᱢᱮᱱᱟᱜ ᱵᱚᱱᱟ᱾ ᱦᱮᱸ᱾ ᱚᱱᱟ ᱡᱷᱚᱛᱚ ᱦᱚᱲᱟᱜ ᱜᱮ ᱚᱱᱟ ᱡᱤᱱᱤᱥ ᱫᱚ ᱠᱟᱹᱢᱤ ᱨᱮ ᱞᱟᱜᱟᱜᱼᱟ᱾ ᱱᱤᱛᱚᱜ ᱟᱵᱚ ᱮᱞᱵᱟᱢ ᱠᱚ ᱠᱚᱨᱟᱣ ᱮᱫᱟ, ᱚᱲᱟᱜ ᱨᱮ ᱫᱩᱲᱩᱵ ᱠᱟᱛᱮ ᱮᱰᱤᱴ ᱮᱫᱟ ᱟᱨ ᱤᱭᱩᱴᱤᱭᱩᱵ ᱨᱮ ᱟᱲᱟᱜ ᱠᱮᱫᱟ᱾ ᱦᱳᱭ᱾ ᱚᱱᱟ ᱫᱚ ᱯᱨᱚᱥᱮᱥᱤᱝ ᱫᱚ ᱵᱟᱝ ᱠᱟᱱᱟ᱾ ᱢᱤᱫᱴᱮᱱ ᱥᱤᱱᱮᱢᱟᱭ ᱵᱮᱱᱟᱣ ᱠᱟᱫᱟ, ᱟᱡ ᱮ ᱮᱰᱤᱴ ᱠᱮᱫᱟ, ᱟᱲᱟᱜ ᱠᱮᱫᱟ, ᱯᱨᱚᱥᱮᱥᱤᱝ ᱫᱚ ᱵᱟᱝ ᱠᱟᱱᱟ᱾ ᱥᱚᱨᱠᱟᱨ ᱡᱚᱠᱷᱚᱱ ᱟᱢ ᱚᱱᱟ ᱥᱮᱱᱥᱟᱨ ᱞᱟᱹᱜᱤᱫ ᱛᱮ ᱡᱚᱠᱷᱚᱱ ᱢᱚᱡᱽᱵᱩᱨ ᱠᱟᱛᱮ ᱥᱟᱵ ᱢᱮᱭᱟ, ᱟᱞᱮ ᱡᱚᱠᱷᱚᱱ ᱥᱤᱱᱮᱢᱟ ᱞᱮ ᱠᱚᱨᱟᱣᱟ, ᱢᱤᱫᱴᱮᱱ ᱯᱳᱥᱴᱟᱨ ᱡᱩᱫᱤᱧ ᱪᱤᱴᱟ ᱡᱟᱦᱟᱸᱭᱟᱜ ᱵᱷᱤᱛ ᱨᱮ, ᱚᱱᱟ ᱯᱳᱥᱴᱟᱨ ᱨᱮᱱᱟᱜ ᱦᱚᱸ ᱟᱞᱮ ᱥᱮᱱᱥᱟᱥ ᱞᱮ ᱦᱟᱛᱟᱣᱟ᱾ ᱢᱟᱱᱮ ᱚᱱᱟ ᱨᱮᱭᱟᱜ ᱦᱚᱸ ᱢᱤᱫᱴᱮᱡ ᱯᱟᱨᱢᱤᱥᱚᱱ ᱡᱟᱦᱟᱸ ᱫᱚ ᱦᱟᱹᱱᱤ ᱮᱢᱟᱢ ᱠᱟᱱᱟᱭ᱾ ᱤᱧ ᱱᱤᱭᱟᱹ ᱰᱤᱡᱟᱭᱤᱱ ᱯᱳᱥᱴᱟᱨ ᱤᱧ ᱵᱮᱱᱟᱣ ᱠᱮᱫᱟ, ᱚᱱᱟ ᱯᱷᱳᱴᱳ ᱥᱮᱱᱥᱟᱥ ᱠᱚᱨᱟᱣ ᱦᱩᱭᱩᱜ ᱛᱤᱧᱟᱹ, ᱡᱮ ᱱᱚᱝᱠᱟ ᱫᱷᱚᱨᱚᱱ ᱯᱳᱥᱴᱟᱨ ᱤᱧ ᱵᱮᱱᱟᱣ ᱮᱫᱟ, ᱛᱚᱵᱮ ᱜᱮ ᱤᱧ ᱦᱚᱲᱟᱜ ᱵᱷᱤᱛ ᱨᱮᱧ ᱪᱤᱴ ᱫᱟᱲᱮᱭᱟᱜᱼᱟ᱾ ᱚᱱᱟ ᱦᱚᱸ ᱠᱮᱥ ᱤᱧ ᱡᱚᱢᱟ᱾ ᱛᱚ ᱱᱚᱜᱼᱚ ᱱᱚᱣᱟ ᱠᱚ ᱟᱹᱰᱤ ᱢᱟᱨᱟᱝ ᱨᱩᱞᱥ ᱢᱮᱱᱟᱜᱼᱟ, ᱟᱹᱰᱤ ᱜᱟᱱ ᱠᱚᱲᱟ ᱠᱚ ᱵᱟᱠᱚ ᱵᱟᱰᱟᱭ ᱛᱟᱵᱚᱱᱟ᱾ ᱵᱟᱰᱟᱭ ᱞᱮᱠ ᱫᱚᱨᱠᱟᱨ ᱛᱟᱠᱚ, ᱵᱟᱠᱚ ᱵᱟᱰᱟᱭ ᱠᱷᱟᱱ ᱱᱚᱣᱟ ᱠᱷᱚᱡᱽ ᱛᱚᱞᱟᱥ ᱠᱟᱛᱮ ᱠᱚ ᱛᱩᱞᱟᱹ ᱡᱚᱠᱷᱟᱭ ᱢᱟᱠᱚ ᱟᱨ ᱚᱱᱟ ᱠᱚ ᱠᱟᱜᱚᱡᱽ ᱯᱚᱛᱨᱚ ᱠᱚ ᱵᱮᱱᱟᱣ ᱢᱟ, ᱱᱚᱣᱟ ᱞᱟᱭᱤᱱ ᱨᱮ ᱠᱟᱹᱢᱤ ᱠᱚ ᱯᱷᱮᱰᱚᱜ᱾ ᱮᱠᱫᱚᱢ, ᱴᱮᱠᱱᱤᱥᱤᱭᱟᱱ ᱵᱚᱭᱦᱟ ᱠᱚ ᱞᱟᱹᱜᱤᱫ ᱥᱮ ᱫᱟᱫᱟ ᱠᱚ ᱞᱟᱹᱜᱤᱫ, ᱥᱟᱱᱟᱢ ᱠᱚ ᱞᱟᱹᱜᱤᱫ ᱜᱮ ᱱᱚᱣᱟ ᱢᱮᱥᱮᱡᱽ ᱛᱟᱦᱮᱸᱭᱮᱱᱟ᱾ ᱢᱚᱡᱽ ᱛᱮᱯᱮ ᱟᱸᱡᱚᱢ ᱛᱟᱵᱚᱱᱟᱯᱮ, ᱟᱸᱡᱚᱢ ᱠᱟᱛᱮ ᱚᱱᱟ ᱞᱟᱦᱟ ᱥᱮᱫ ᱪᱟᱞᱟᱜ ᱨᱮᱭᱟᱜ ᱡᱟᱦᱟᱸᱭ ᱜᱮᱯᱮ ᱠᱩᱨᱩᱢᱩᱴᱩᱭᱮᱫᱟ ᱯᱮ, ᱡᱩᱫᱤ ᱟᱯᱮ ᱚᱲᱟᱜ ᱵᱷᱤᱛᱤᱨ ᱨᱮ ᱛᱟᱦᱮᱸ ᱥᱟᱱᱟᱭᱮᱫ ᱯᱮᱭᱟ, ᱛᱟᱦᱮᱱ ᱯᱮ, ᱢᱮᱱᱠᱷᱟᱱ ᱚᱱᱟ ᱢᱚᱫᱽᱫᱷᱮ ᱨᱮ ᱦᱟᱸᱜ ᱟᱭᱢᱟ ᱦᱚᱲ ᱢᱮᱱᱟᱜ ᱯᱮᱭᱟ ᱡᱟᱦᱟᱸᱭ ᱫᱚ ᱞᱟᱹᱴᱩ ᱴᱮᱠᱱᱤᱥᱤᱭᱟᱱ ᱡᱩᱛᱩᱜ ᱨᱮᱭᱟᱜ ᱯᱮ ᱠᱩᱨᱩᱢᱩᱴᱩᱭᱮᱫ ᱯᱮᱭᱟ᱾ ᱵᱮᱱᱟᱜ ᱡᱩᱫᱤ ᱥᱟᱱᱟᱭᱮᱫ ᱯᱮ ᱠᱷᱟᱱ, ᱦᱳᱭ᱾ ᱟᱨ ᱞᱟᱹᱴᱩ ᱞᱟᱹᱴᱩ ᱠᱟᱹᱢᱤ ᱡᱩᱫᱤ ᱦᱟᱢᱮᱴ ᱥᱟᱱᱟᱭᱮᱫ ᱯᱮ ᱠᱷᱟᱱ, ᱦᱳᱭ᱾ ᱟᱨ ᱡᱩᱫᱤ ᱯᱮ ᱢᱮᱱᱟ, "ᱤᱧ ᱫᱚ ᱵᱩᱨᱩ, ᱵᱟᱹᱫᱽ ᱵᱟᱹᱭᱦᱟᱹᱲ ᱛᱟᱞᱟ ᱟᱲᱮ ᱨᱮ ᱤᱧᱟᱹᱜ ᱚᱲᱟᱜ ᱵᱟᱲᱜᱮ ᱠᱚᱪᱟᱨᱤᱧ ᱥᱩᱴᱤᱝᱟ, ᱮᱞᱵᱟᱢ ᱤᱧ ᱥᱮᱨᱮᱧᱟ, ᱥᱚᱨᱴ ᱯᱷᱤᱞᱢ ᱤᱧ ᱵᱮᱱᱟᱣᱟ, ᱟᱨ ᱱᱤᱝᱠᱟ ᱜᱮ ᱡᱤᱵᱚᱱ ᱡᱤᱭᱚᱱᱤᱧ ᱵᱤᱛᱟᱹᱣᱟ", ᱚᱱᱟ ᱫᱚ ᱰᱮᱵᱷᱞᱚᱯ ᱫᱚ ᱵᱟᱠᱚ ᱢᱮᱛᱟᱜᱼᱟ᱾ ᱢᱟᱱᱮ ᱚᱱᱟ ᱫᱚ ᱦᱩᱭᱱᱟ ᱪᱮᱫ ᱞᱮᱠᱟ, ᱡᱟ ᱠᱤᱪᱷᱩᱢ ᱠᱟᱹᱢᱤ ᱠᱮᱫᱟ, ᱟᱢᱟᱜ ᱚᱲᱟᱜ ᱵᱷᱤᱛᱨᱤ ᱨᱮᱜᱮᱢ ᱫᱚᱦᱚ ᱚᱲᱟᱜ ᱵᱷᱤᱛᱨᱤ ᱨᱮ ᱟᱢ ᱜᱮᱢ ᱫᱚᱦᱚ ᱠᱮᱫᱟ, ᱟᱨ ᱚᱱᱮ ᱟᱹᱛᱩ ᱨᱮ, ᱠᱩᱞᱦᱤ ᱢᱩᱪᱟᱹᱫ ᱨᱮ, ᱵᱟᱯᱞᱟ ᱚᱲᱟᱜ ᱨᱮ, ᱦᱟᱹᱱᱤ ᱴᱷᱮᱱ ᱱᱩᱭ ᱴᱷᱮᱱ ᱩᱫᱩᱜ ᱠᱟᱛᱮ ᱫᱚ ᱚᱱᱟ ᱫᱚ ᱥᱟᱠᱥᱮᱥ ᱫᱚ ᱵᱟᱝ᱾ ᱥᱟᱹᱨᱤ ᱠᱟᱛᱷᱟ ᱠᱟᱱ ᱜᱮᱭᱟ ᱱᱚᱣᱟ ᱫᱚ, ᱱᱟᱠᱤ ᱡᱚᱠᱷᱚᱱᱮᱢ ᱠᱟᱹᱢᱤᱭᱟ, ᱛᱚ ᱢᱤᱫᱴᱤᱡ ᱤᱱᱰᱟᱥᱴᱨᱤ ᱨᱮᱫᱚ ᱪᱮᱫᱟᱜ, ᱡᱮᱢᱚᱱ ᱟᱵᱚᱣᱟᱜ ᱱᱚᱣᱟ ᱫᱚ ᱥᱟᱱᱛᱟᱲ ᱤᱱᱰᱟᱥᱴᱨᱤ ᱠᱟᱱᱟ, ᱡᱟᱦᱟᱸ ᱥᱟᱱᱛᱟᱲ ᱠᱷᱚᱱᱟᱜ ᱪᱟᱞᱟᱜ ᱢᱮ ᱵᱮᱝᱜᱚᱞᱤ ᱤᱱᱰᱟᱥᱴᱨᱤ, ᱥᱮ ᱟᱨᱚ ᱟᱭᱢᱟ ᱤᱱᱰᱟᱥᱴᱨᱤ ᱢᱮᱱᱟᱜᱼᱟ, ᱡᱷᱚᱛᱚ ᱨᱚᱠᱚᱢᱟᱜ ᱵᱷᱟᱥᱟ ᱨᱮᱭᱟᱜ ᱜᱮ ᱱᱤᱛᱚᱜ ᱤᱱᱰᱟᱥᱴᱨᱤ ᱦᱩᱭ ᱠᱟᱱᱟ᱾ ᱟᱨ ᱡᱷᱚᱛᱚ ᱡᱟᱭᱜᱟ ᱨᱮᱜᱮ ᱥᱮᱬᱟ ᱨᱮᱭᱟᱜ ᱡᱟᱦᱟᱱᱟᱜ ᱫᱚ ᱢᱮᱱᱟᱜ ᱜᱮᱭᱟ᱾ ᱟᱨ ᱵᱤᱥᱮᱥ ᱠᱚᱨᱮ ᱦᱩᱭᱩᱜ ᱠᱟᱱᱟ ᱠᱟᱛᱷᱟ, ᱡᱟᱦᱟᱸ ᱞᱮᱠᱟ ᱦᱚᱭᱛᱳ ᱮᱜᱽᱨᱤ ᱜᱮ ᱛᱟᱦᱮᱱᱟᱵᱚᱱ ᱡᱷᱚᱛᱚ ᱦᱚᱲ, ᱚᱱᱟ ᱫᱚ ᱱᱚᱝᱠᱟ ᱠᱟᱱᱟ ᱠᱤ ᱥᱮᱬᱟ ᱞᱟᱹᱜᱤᱫ ᱫᱚ ᱡᱟᱦᱟᱸᱭ ᱜᱮ ᱦᱩᱭᱩᱜ ᱟᱭ, ᱱᱤᱡᱮ ᱠᱷᱚᱱᱟᱜ ᱠᱟᱹᱴᱤᱡ ᱪᱩᱞᱩᱝ ᱢᱟᱲᱟᱝ ᱠᱷᱚᱱᱟᱜ ᱮ ᱠᱟᱹᱢᱤᱭᱮᱫᱟᱭ, ᱩᱱᱤ ᱴᱷᱮᱡ ᱠᱟᱹᱴᱤᱡ ᱪᱩᱞᱩᱝ ᱵᱟᱲᱟᱭ ᱞᱟᱹᱠᱛᱤ ᱠᱟᱱᱟ᱾ ᱱᱤᱡᱮ ᱜᱮ ᱡᱷᱚᱛᱚ ᱠᱤᱪᱷᱩᱧ ᱵᱟᱲᱟᱭᱟ ᱮᱢᱚᱱ ᱛᱚ ᱵᱟᱝ ᱠᱟᱱᱟ᱾ ᱡᱟᱦᱟᱸ ᱨᱮᱱᱟᱜ ᱜᱮ ᱢᱤᱫᱴᱮᱱ ᱨᱩᱴ ᱦᱩᱭᱩᱜ ᱞᱟᱹᱜᱤᱫ, ᱡᱮᱢᱚᱱ ᱯᱷᱟᱥᱴ ᱯᱩᱭᱞᱟᱹ ᱱᱚᱣᱟ ᱨᱟᱹᱥᱠᱟᱹ ᱨᱮ ᱡᱚᱠᱷᱚᱱ ᱯᱷᱤᱞᱢ ᱮᱢ ᱦᱩᱭ ᱞᱮᱱᱟ, ᱤᱱᱟᱹ ᱯᱚᱨᱮ ᱟᱭᱥᱯᱟ ᱨᱮ ᱮᱢ ᱦᱩᱭ ᱞᱮᱱᱟ᱾ ᱚᱠᱟᱴᱟᱜ ᱥᱤᱱᱮᱢᱟ? ᱮᱱᱛᱮ ᱨᱟᱹᱥᱠᱟᱹ ᱨᱮ ᱯᱷᱟᱥᱴ ᱫᱚ ᱟᱫᱚ ᱟᱞᱚᱢ ᱟᱥᱚᱜᱼᱟ᱾ ᱟᱪᱪᱷᱟ, ᱟᱪᱪᱷᱟ, ᱟᱪᱪᱷᱟ᱾ ᱟᱨ ᱯᱨᱟᱭ ᱜᱮ ᱡᱟᱡᱮᱥ ᱞᱮᱠᱟᱛᱮ ᱯᱮ ᱯᱩᱱ ᱫᱚᱢ ᱟᱭᱥᱯᱟ ᱨᱮ ᱪᱟᱞᱟᱣ ᱦᱩᱭ ᱠᱟᱱᱟ᱾ ᱛᱚ ᱩᱱ ᱥᱚᱢᱚᱭ ᱨᱚᱢᱮᱥ ᱵᱚᱠᱚᱧ, ᱟᱪᱪᱷᱟ᱾ ᱫᱚᱥᱨᱚᱛᱷ ᱦᱟᱸᱥᱫᱟ ᱨᱮᱱ ᱵᱚᱭᱦᱟ᱾ ᱟᱪᱪᱷᱟ, ᱟᱪᱪᱷᱟ᱾ ᱵᱚᱢᱵᱮ ᱨᱮ ᱩᱱᱤ ᱤᱠᱵᱟᱞ ᱫᱩᱨᱨᱟᱱᱤ ᱠᱚ ᱟᱹᱜᱩ ᱞᱮᱫᱮᱭᱟ᱾ ᱩᱱ ᱥᱚᱢᱚᱭ ᱩᱱᱤᱭᱟᱜ ᱚᱱᱟ ᱥᱴᱮᱡ ᱨᱮ ᱵᱷᱟᱥᱚᱱ ᱤᱧ ᱟᱸᱡᱚᱢ ᱞᱮᱫᱼᱟ᱾ ᱟᱪᱪᱷᱟ᱾ ᱟᱹᱰᱤ ᱢᱚᱡᱽ ᱠᱟᱛᱷᱟᱭ ᱞᱟᱹᱭ ᱞᱮᱫᱼᱟ᱾ ᱠᱚᱴᱷᱮ ᱨᱮ ᱛᱟᱣᱟᱭᱟᱵ ᱠᱚ ᱮᱱᱮᱡᱼᱟ, ᱩᱱᱤ ᱡᱟᱸᱜᱟ ᱯᱩᱨᱟᱹ ᱚᱱᱠᱟᱭ ᱮᱱᱮᱡ ᱞᱟᱹᱜᱤᱫ ᱮ ᱨᱮᱰᱤᱭᱟᱭ ᱛᱟᱵᱞᱟ ᱨᱮᱱᱟᱜ ᱵᱤᱴ ᱛᱮ᱾ ᱟᱪᱪᱷᱟ, ᱟᱪᱪᱷᱟ, ᱟᱪᱪᱷᱟ᱾ ᱟᱨ ᱢᱤᱫᱴᱮᱱ ᱥᱟᱫᱚᱢ ᱴᱨᱮᱠ ᱨᱮ ᱫᱟᱹᱲ ᱫᱟᱭ, ᱩᱱᱤ ᱦᱚᱸ ᱚᱱᱠᱟ ᱡᱟᱸᱜᱟᱭ ᱜᱤᱰᱤ ᱤᱫᱤᱭᱮᱫᱟ, ᱩᱱᱤ ᱦᱚᱸ ᱟᱭᱟᱜ ᱨᱮᱥ ᱛᱮ ᱫᱟᱹᱲ ᱫᱟᱭ᱾ ᱢᱮᱱᱠᱷᱟᱱ ᱩᱱᱤ ᱥᱟᱫᱚᱢ ᱫᱚᱭ ᱫᱟᱹᱲ ᱫᱟ, ᱩᱱᱤᱭᱟᱜ ᱫᱚ ᱴᱨᱮᱠ ᱢᱮᱱᱟᱜ ᱛᱟᱭᱟ, ᱢᱚᱧᱡᱤᱞ ᱢᱮᱱᱟᱜ ᱛᱟᱭᱟ᱾ ᱤᱧ ᱱᱚᱰᱮ ᱠᱷᱚᱱ ᱦᱟᱸᱰᱮ ᱫᱟᱹᱲ ᱤᱫᱤ ᱦᱩᱭᱩᱜ ᱛᱤᱧᱟᱹ, ᱛᱚᱵᱮ ᱟᱹᱱᱤᱡ ᱦᱟᱸᱰᱮ ᱤᱧ ᱫᱚᱧ ᱯᱷᱟᱥᱴᱚᱜᱼᱟ᱾ ᱟᱨ ᱚᱸᱰᱮ ᱜᱮ ᱛᱚᱵᱮ ᱜᱮ ᱤᱧ ᱫᱚ ᱦᱚᱲ ᱠᱚ ᱯᱩᱨᱚᱥᱠᱟᱨᱤᱧᱟ ᱥᱮ ᱢᱟᱞᱟ ᱠᱚ ᱦᱚᱨᱚᱜ ᱤᱧᱟ᱾ ᱮᱠᱫᱚᱢ, ᱟᱨ ᱚᱸᱰᱮ ᱥᱟᱨᱴᱤᱯᱷᱤᱠᱮᱴ ᱤᱧ ᱧᱟᱢᱟ, ᱚᱱᱟᱜᱮ ᱫᱟᱢᱚᱜ ᱛᱤᱧᱟᱹ᱾ ᱟᱨ ᱛᱟᱣᱟᱭᱚᱵ ᱱᱚᱰᱮ ᱡᱟᱦᱟᱸᱭ ᱮᱱᱮᱡ ᱠᱟᱱᱟ ᱪᱟᱹᱨ ᱫᱤᱣᱟᱹᱨᱤ ᱠᱚᱴᱷᱟ ᱨᱮ, ᱩᱱᱤ ᱫᱚ ᱮᱱᱮᱡ ᱛᱮᱜᱮ ᱢᱮᱱᱟᱭᱟ, ᱛᱚᱵᱞᱟ ᱦᱟᱨᱢᱳᱱᱤᱭᱟᱢ ᱨᱮᱱᱟᱜ ᱵᱤᱴ ᱛᱮᱜᱮ ᱥᱮᱨᱮᱧ ᱛᱮᱜᱮ ᱢᱮᱱᱟᱭᱟ᱾ ᱩᱱᱤ ᱫᱚᱭ ᱢᱮᱱᱫᱟ ᱚᱸᱰᱮ ᱱᱟᱪᱛᱮ ᱱᱟᱪᱛᱮ ᱣᱳ ᱛᱟᱣᱟᱭᱚᱵ ᱣᱟᱦᱤ ᱫᱚᱢ ᱛᱳᱲ ᱦᱳᱛᱟ ᱦᱟᱭ, ᱞᱮᱠᱤᱱ ᱩᱥᱠᱟ ᱠᱳᱭ ᱵᱷᱮᱞᱩ ᱱᱟᱦᱤ᱾ ᱮᱠᱫᱚᱢ ᱥᱟᱹᱨᱤ ᱠᱟᱛᱷᱟ ᱠᱟᱱ ᱛᱚ ᱜᱮᱭᱟ᱾ ᱱᱚᱜᱼᱚ ᱱᱚᱣᱟ ᱡᱤᱱᱤᱥ ᱤᱧ ᱢᱮᱱᱟ, ᱟᱵᱚ ᱱᱚᱣᱟ ᱞᱟᱭᱤᱱ ᱨᱮᱦᱚᱸ ᱴᱮᱠᱱᱤᱥᱤᱭᱟᱱ ᱠᱚᱣᱟᱜ ᱡᱟᱦᱟᱸ ᱱᱤᱭᱚᱢ, ᱱᱚᱣᱟ ᱯᱷᱚᱞᱳ ᱦᱩᱭᱩᱜᱼᱟ, ᱡᱟᱦᱟᱸ ᱨᱮᱱᱟᱜ ᱨᱩᱴ᱾ ᱛᱚ ᱱᱚᱣᱟ ᱟᱰᱰᱟ ᱢᱟᱛᱚ ᱵᱟᱝ ᱪᱟᱵᱟᱜ ᱛᱟᱵᱚᱱᱟ᱾ ᱛᱤᱦᱤᱧ ᱞᱮᱠᱟ ᱫᱚ ᱟᱰᱰᱟ ᱱᱚᱰᱮ ᱜᱮᱵᱚᱱ ᱪᱟᱵᱟᱭᱟᱵᱚᱱ᱾ ᱱᱚᱣᱟ ᱯᱚᱨᱮ ᱦᱟᱸᱜ ᱟᱨᱚ ᱵᱚᱱ ᱧᱟᱯᱟᱢᱟᱵᱚᱱ ᱚᱱᱠᱟ ᱜᱮ᱾ ᱛᱤᱥ ᱪᱚᱝ ᱦᱟᱸᱜ ᱫᱟᱬᱟ ᱫᱟᱬᱟ ᱵᱚᱱ ᱧᱟᱯᱟᱢ ᱜᱚᱫᱚᱜ ᱟᱵᱚᱱ, ᱟᱨᱚ ᱟᱭᱢᱟ ᱠᱟᱛᱷᱟ ᱠᱚᱵᱚᱱ ᱵᱟᱲᱟᱭ ᱡᱚᱱᱟᱜ ᱟᱵᱚᱱ᱾ ᱢᱮᱱᱠᱷᱟᱱ ᱛᱤᱦᱤᱧ ᱫᱚ ᱚᱠᱛᱚ ᱨᱮᱭᱟᱝ ᱠᱟᱛᱷᱟ ᱦᱚᱸ ᱠᱟᱱᱟ, ᱚᱠᱛᱚ ᱦᱚᱸ ᱫᱚᱢᱮ ᱵᱤᱞᱚᱢ ᱟᱠᱟᱱᱟ᱾ ᱛᱚ ᱛᱤᱦᱤᱧ ᱫᱚ ᱱᱤᱝᱠᱟᱹ ᱜᱮᱵᱚᱱ ᱟᱰᱰᱟᱭᱟᱵᱚᱱ᱾ ᱢᱟ ᱛᱟᱦᱞᱮ ᱟᱨᱛᱤ ᱨᱮ ᱟᱨ ᱢᱤᱫ ᱫᱷᱟᱣ ᱡᱚᱦᱟᱨ᱾ ᱢᱟ ᱡᱚᱦᱟᱨ᱾